ᱡᱚᱦᱟᱨ ᱜᱮ᱾ ᱟᱨ ᱱᱚᱣᱟ ᱨᱮᱱᱟᱜ ᱡᱟᱦᱟᱸ ᱯᱚᱡᱮᱴᱤᱵᱷ ᱤᱧ ᱞᱟᱹᱭ ᱠᱮᱜᱼᱟ, ᱱᱚᱣᱟ ᱨᱮᱱᱟᱜ ᱡᱟᱦᱟᱸ ᱯᱚᱡᱮᱴᱤᱵᱷ ᱠᱟᱱᱟ, ᱚᱱᱟ ᱫᱚ ᱢᱚᱱᱮ ᱥᱚᱱᱛᱚᱠ, ᱚᱱᱟ ᱫᱚ ᱢᱤᱫ ᱰᱚᱸᱰᱮᱠ ᱞᱟᱹᱜᱤᱫ, ᱢᱤᱫ ᱜᱷᱟᱹᱲᱤ ᱞᱟᱹᱜᱤᱫ᱾ ᱢᱚᱱᱮ ᱥᱚᱱᱛᱚᱠ ᱠᱟᱱᱟ᱾ ᱢᱚᱱᱮ ᱥᱚᱱᱛᱚᱠ᱾ ᱥᱟᱱᱛᱤ᱾ ᱦᱚᱸ᱾ ᱢᱚᱱᱮ ᱥᱚᱱᱛᱚᱠ ᱠᱟᱱᱟ᱾ ᱢᱚᱱᱮ ᱨᱮᱱᱟᱜ ᱥᱱᱟᱭᱩ ᱛᱚᱱᱛᱨᱚ ᱨᱮᱱᱟᱜ ᱢᱤᱫᱴᱮᱱ ᱥᱚᱱᱛᱚᱠ ᱠᱟᱱᱟ᱾ ᱢᱤᱫ ᱰᱚᱸᱰᱮᱠ ᱞᱟᱹᱜᱤᱫ, ᱢᱤᱫ ᱜᱷᱟᱹᱲᱤ ᱞᱟᱹᱜᱤᱫ, ᱠᱷᱚᱱᱤᱠ ᱞᱟᱹᱜᱤᱫ᱾ ᱯᱟᱨᱥᱚᱱᱟᱞ ᱠᱟᱹᱴᱤᱡ ᱞᱤᱧ ᱠᱩᱠᱞᱤᱭᱮᱫ ᱵᱮᱱᱟ, ᱦᱮᱸ? ᱟᱵᱮᱱ ᱫᱚ ᱧᱮᱞ ᱧᱟᱢᱚᱜᱼᱟ ᱡᱮ ᱥᱟᱶᱛᱟ ᱥᱚᱢᱟᱡᱽ ᱡᱟᱛᱮ ᱱᱟᱯᱟᱭᱚᱜᱼᱟ ᱚᱱᱠᱟ ᱞᱮᱠᱟᱱᱟᱜ ᱜᱮᱵᱮᱱ ᱨᱚᱲᱟ, ᱠᱤᱱᱛᱩ ᱟᱵᱮᱱ ᱛᱚ ᱡᱟᱦᱟᱸ ᱨᱮᱥᱱᱟᱞ ᱠᱚ ᱚᱱᱟ ᱫᱚ ᱫᱤᱠᱩ ᱪᱷᱟᱹᱛᱤᱠᱟᱜ ᱧᱮᱞ ᱠᱟᱛᱮ ᱵᱮᱱ ᱥᱮᱬᱟ ᱟᱠᱟᱫᱟ, ᱦᱮᱸ ᱥᱮ? ᱛᱟᱦᱞᱮ ᱨᱮᱥᱱᱟᱞ ᱮᱠᱟᱞ ᱵᱟᱝ᱾ ᱮᱠᱟᱞ ᱵᱟᱝ᱾ ᱮᱠᱟᱞ ᱵᱟᱝ᱾ ᱟᱫᱚ ᱢᱟᱱᱮ ᱟᱵᱮᱱᱟᱜ ᱫᱤᱠᱩ ᱪᱷᱟᱹᱛᱤᱠ, ᱟᱫᱚ ᱤᱧ ᱞᱟᱹᱭᱟᱢ ᱠᱟᱱᱟ᱾ ᱠᱟᱛᱷᱟ ᱟᱸᱡᱚᱢ ᱞᱟᱹᱭ ᱢᱮ᱾ ᱦᱮᱸ᱾ ᱢᱮᱱᱫᱟᱞᱤᱧ ᱡᱮ ᱩᱱᱠᱩ ᱡᱟᱦᱟᱸᱭ ᱨᱮᱥᱱᱟᱞ ᱠᱟᱱᱟ ᱠᱚ, ᱩᱱᱠᱩ ᱠᱚ ᱥᱟᱞᱟᱜ ᱛᱚ ᱦᱟᱛ ᱫᱚ ᱢᱮᱱᱟᱜ ᱛᱟᱵᱮᱱᱟ, ᱱᱚᱝᱠᱟ ᱩᱯᱨᱩᱢ ᱠᱚᱫᱚ ᱢᱮᱱᱟᱜ ᱛᱟᱵᱮᱱᱟ ᱥᱮ? ᱥᱟᱱᱟᱢ ᱞᱮᱠᱟᱱᱟᱜ ᱠᱟᱹᱢᱤ ᱦᱚᱨᱟ ᱠᱚ᱾ ᱟᱪᱪᱷᱟ, ᱴᱷᱤᱠ, ᱴᱷᱤᱠ᱾ ᱛᱚᱵᱮ ᱤᱧ ᱞᱟᱹᱭᱟᱢ ᱠᱟᱱᱟ, ᱱᱚᱣᱟ ᱡᱟᱦᱟᱸᱢ ᱞᱟᱹᱭ ᱠᱮᱜᱼᱟ, ᱟᱹᱰᱤ ᱵᱮᱥ ᱠᱟᱛᱷᱟᱢ ᱞᱟᱹᱭ ᱠᱮᱜᱼᱟ᱾ ᱯᱟᱨᱥᱚᱱᱟᱞ ᱜᱮ ᱠᱩᱞᱤ ᱞᱟᱹᱠᱛᱤ ᱠᱟᱱᱟ᱾ ᱤᱧ ᱞᱟᱹᱭᱟᱢ ᱠᱟᱱᱟ, ᱡᱟᱦᱟᱸ ᱛᱤᱱᱨᱮ ᱫᱤᱠᱩ ᱥᱟᱶᱛᱮ ᱤᱧᱟᱹᱜ ᱪᱮᱫ ᱦᱚᱸ ᱜᱟᱛᱮ ᱜᱟᱯᱟ ᱵᱟᱭ ᱛᱟᱦᱮᱸ ᱞᱮᱱᱟ, ᱩᱱ ᱚᱠᱛᱚ ᱠᱷᱚᱱᱟᱜ ᱱᱚᱝᱠᱟᱱᱟᱜ ᱦᱩᱫᱤᱥ ᱤᱧᱟᱹᱜ ᱩᱭᱦᱟᱹᱨ ᱨᱮ ᱦᱤᱡᱩᱜ ᱠᱟᱱ ᱛᱟᱦᱮᱱᱟ᱾ ᱡᱟᱦᱟᱸ ᱛᱤᱱ ᱠᱷᱚᱱᱟᱜ ᱱᱚᱝᱠᱟᱱᱟᱜ ᱦᱩᱫᱤᱥ, ᱤᱧᱟᱹᱜ ᱦᱩᱫᱤᱥ ᱥᱟᱶᱛᱮ ᱮᱴᱟᱜ ᱦᱚᱲᱟᱜ ᱦᱩᱫᱤᱥ ᱢᱮᱥᱟᱜ ᱫᱷᱩᱨᱟᱹᱣ ᱮᱱᱟ, ᱦᱮᱸ ᱥᱮ, ᱩᱱ ᱨᱮᱫᱚ ᱫᱤᱠᱩ ᱠᱟᱱᱟᱭ, ᱢᱩᱥᱞᱟᱹ ᱠᱟᱱᱟᱭ, ᱤᱝᱨᱮᱡᱽ ᱠᱟᱱᱟᱭ, ᱪᱤᱞᱤ ᱠᱟᱱᱟᱭ, ᱤᱧ ᱫᱚ ᱚᱱᱟ ᱫᱚ ᱵᱟᱹᱧ ᱧᱮᱞᱮᱫ᱾ ᱦᱩᱫᱤᱥ ᱢᱤᱞᱟᱹᱜ ᱠᱟᱱᱟ, ᱞᱚᱡᱤᱠ ᱥᱟᱶᱛᱮ, ᱥᱟᱹᱨᱤᱭᱟᱜ ᱥᱟᱶᱛᱮ, ᱵᱟᱥᱛᱚᱵ ᱥᱟᱶᱛᱮ ᱡᱚᱠᱷᱚᱱ ᱜᱮ ᱢᱤᱞᱟᱹᱜᱼᱟ, ᱦᱮᱸ ᱥᱮ, ᱛᱚ ᱱᱚᱣᱟ ᱫᱤᱠᱩ ᱥᱮ ᱩᱱᱤ ᱫᱚ ᱵᱟᱵᱲᱮ ᱥᱮ ᱩᱱᱤ ᱫᱚ ᱢᱩᱥᱞᱟᱹ ᱥᱮ ᱩᱱᱤ ᱫᱚ ᱵᱤᱦᱟᱨᱤ ᱠᱟᱱᱟᱭ, ᱦᱮᱸ ᱥᱮ, ᱥᱮ ᱩᱱᱤ ᱫᱚ ᱵᱤᱫᱮᱥᱤ ᱠᱟᱱᱟᱭ ᱥᱮ ᱫᱮᱥᱤ ᱠᱟᱱᱟᱭ, ᱤᱧ ᱫᱚ ᱚᱱᱟ ᱫᱚ ᱵᱟᱹᱧ ᱛᱩᱞᱟᱹ ᱡᱚᱠᱷᱟᱭ ᱜᱮᱭᱟ᱾ ᱩᱭᱦᱟᱹᱨ ᱦᱩᱫᱤᱥ ᱞᱚᱡᱤᱠ ᱟᱛᱮ ᱢᱮᱥᱟᱜ ᱡᱟᱦᱟᱸᱨᱮ, ᱵᱟᱥᱛᱚᱵ ᱥᱟᱶᱛᱮ ᱢᱮᱥᱟᱜ ᱡᱟᱦᱟᱸᱨᱮ, ᱱᱚᱝᱠᱟ ᱫᱚ ᱵᱟᱝ ᱦᱩᱭ ᱠᱟᱱᱟ ᱡᱮ ᱨᱚᱵᱤᱱ ᱦᱮᱢᱵᱨᱚᱢ ᱚᱞᱚᱜ ᱯᱟᱲᱦᱟᱣ ᱮᱱᱟᱭ, ᱫᱤᱠᱩ ᱠᱚ ᱧᱟᱢ ᱠᱮᱫ ᱠᱚᱣᱟ, ᱩᱱᱠᱩ ᱥᱟᱶᱛᱮ ᱫᱩᱲᱩᱵ ᱮᱱᱟᱭ, ᱛᱤᱸᱜᱩᱭᱮᱱᱟᱭ, ᱜᱟᱞᱢᱟᱨᱟᱣ ᱠᱮᱜᱼᱟᱭ ᱟᱨ ᱨᱮᱥᱱᱟᱞ ᱫᱤᱥ ᱦᱩᱫᱤᱥ ᱟᱡ ᱨᱮ ᱦᱮᱡ ᱟᱫᱮᱭᱟ, ᱵᱟᱝ᱾ ᱟᱵᱚ ᱢᱟ ᱡᱟᱱᱟᱢ ᱛᱚᱨᱟ ᱠᱷᱚᱱᱟᱜ ᱟᱵᱚ ᱢᱟ ᱨᱮᱥᱱᱟᱞ ᱠᱟᱱᱟ ᱵᱚ᱾ ᱡᱟᱦᱟᱸ ᱛᱤᱱᱟᱹᱜ ᱢᱮᱱᱟᱜ ᱵᱚᱱᱟ, ᱦᱮᱸ ᱥᱮ, ᱡᱟᱱᱟᱢ ᱛᱚᱨᱟ ᱠᱷᱚᱱᱟᱜ ᱨᱮᱥᱱᱟᱞ ᱠᱟᱱᱟ ᱵᱚ᱾ ᱡᱟᱱᱟᱢ ᱛᱚᱨᱟ ᱠᱷᱚᱱᱟᱜ᱾ ᱟᱢ ᱦᱚᱸ ᱨᱮᱥᱱᱟᱞ, ᱟᱢ ᱦᱚᱸ ᱡᱟᱱᱟᱢ ᱚᱠᱛᱚ ᱨᱮᱫᱚ ᱨᱮᱥᱱᱟᱞ ᱮᱢ ᱛᱟᱦᱮᱸ ᱞᱮᱱᱟ᱾ ᱟᱨ ᱢᱤᱫᱴᱮᱱ ᱡᱟᱦᱟᱸ ᱡᱟᱦᱟᱸ ᱞᱮᱠᱟ ᱦᱟᱨᱟ ᱤᱫᱤᱜ ᱟᱵᱚ ᱵᱟᱝ, ᱟᱫᱚ ᱚᱱᱟ ᱨᱮᱥᱱᱟᱞ ᱠᱷᱚᱱᱟᱜ ᱡᱚᱛᱷᱟᱛ ᱫᱤᱥ ᱦᱩᱫᱤᱥ ᱠᱷᱚᱱ ᱫᱚᱵᱚ, ᱟᱫᱚ ᱵᱚ, ᱟᱵᱚ ᱫᱚᱵᱚ ᱮᱴᱟᱜ ᱥᱮᱡᱚᱜᱼᱟ᱾ ᱢᱟᱱᱮ ᱡᱟᱦᱟᱸ ᱠᱟᱞᱯᱚᱱᱤᱠ ᱡᱚᱜᱚᱛ ᱠᱟᱱᱟ, ᱚᱸᱰᱮ ᱵᱚ ᱵᱚᱞᱚᱭᱮᱱ ᱜᱮ᱾ ᱡᱟᱦᱟᱸ ᱠᱟᱞᱯᱚᱱᱤᱠ ᱠᱟᱛᱷᱟ ᱠᱚ ᱠᱟᱱᱟ, ᱢᱚᱱ ᱜᱚᱲᱦᱚᱱ ᱠᱟᱛᱷᱟ ᱠᱚ ᱠᱟᱱᱟ, ᱚᱸᱰᱮ ᱵᱚ ᱡᱷᱟᱹᱞᱤᱭᱮᱱ ᱜᱮ, ᱡᱟᱦᱟᱸ ᱫᱚ ᱤᱧ ᱥᱟᱶᱛᱮ ᱵᱟᱝ ᱦᱩᱭ ᱟᱠᱟᱱᱟ᱾ ᱤᱧ ᱢᱟ ᱫᱤᱠᱩ, ᱤᱧ ᱢᱟ ᱡᱟᱦᱟᱸ ᱥᱚᱝᱜᱚᱴᱷᱚᱱ ᱱᱤᱛᱚᱜ ᱢᱮᱱᱟᱜ ᱵᱷᱟᱨᱚᱛᱤᱭᱚ ᱵᱤᱜᱽᱜᱟᱱ ᱡᱩᱠᱛᱤᱵᱟᱫᱤ ᱥᱚᱢᱤᱛᱤ ᱨᱮ, ᱱᱚᱣᱟ 2017-18 ᱥᱮᱫ ᱛᱮ᱾ ᱤᱧᱟᱹᱜ ᱦᱩᱞᱥᱟᱹᱭ ᱠᱟᱱᱟ 2000 ᱥᱟᱞ ᱠᱷᱚᱱᱟᱜ᱾ 18 ᱵᱚᱪᱷᱚᱨ, 17-18 ᱵᱚᱪᱷᱚᱨ ᱯᱚᱨ ᱤᱧ ᱡᱚᱯᱲᱟᱣ ᱟᱠᱟᱱᱟ ᱩᱱᱠᱩ ᱥᱟᱶᱛᱮ᱾ ᱡᱟᱦᱟᱸ ᱛᱤᱨᱮ ᱥᱳᱥᱟᱞ ᱢᱤᱰᱤᱭᱟ ᱨᱮ ᱤᱧᱟᱹᱜ ᱠᱟᱛᱷᱟ ᱪᱚᱨᱪᱟ ᱫᱷᱩᱨᱟᱹᱣ ᱮᱱᱟ, ᱩᱱᱠᱩ ᱦᱚᱸᱠᱚ ᱵᱟᱲᱟᱭ ᱛᱤᱭᱳᱜ ᱠᱮᱜᱼᱟ, ᱩᱱᱠᱩ ᱤᱧ ᱥᱟᱶᱛᱮ ᱡᱳᱜᱟᱡᱳᱜᱽ, ᱤᱧ ᱫᱚ ᱵᱟᱹᱧ ᱡᱳᱜᱟᱡᱳᱜᱽ ᱠᱟᱜᱼᱟ, ᱩᱱᱠᱩ ᱠᱚ ᱡᱳᱜᱟᱡᱳᱜᱽ ᱠᱟᱜᱼᱟ᱾ ᱵᱷᱟᱨᱚᱛᱤᱭᱚ ᱵᱤᱜᱽᱜᱟᱱ ᱡᱩᱠᱛᱤᱵᱟᱫᱤ ᱥᱚᱢᱤᱛᱤ ᱨᱮᱱ ᱦᱚᱲ ᱠᱚ ᱡᱳᱜᱟᱡᱳᱜᱽ ᱠᱟᱜᱼᱟ ᱤᱧ ᱥᱟᱶᱛᱮ᱾ ᱡᱮ ᱨᱚᱵᱤᱱ ᱵᱟᱹᱵᱩ, ᱟᱢᱟᱜ ᱠᱟᱹᱢᱤ ᱠᱚ ᱧᱮᱞ ᱠᱟᱛᱮ, ᱟᱢᱟᱜ ᱩᱭᱦᱟᱹᱨ ᱦᱩᱫᱤᱥ ᱠᱚ ᱧᱮᱞ ᱠᱟᱛᱮ ᱟᱞᱮ ᱞᱮ ᱦᱟᱦᱟᱲᱟ ᱟᱠᱟᱱᱟᱞᱮ᱾ ᱡᱟᱦᱟᱸ ᱥᱟᱶᱛᱟ ᱨᱮ ᱡᱟᱹᱥᱛᱤ ᱛᱮ ᱦᱚᱲ ᱜᱮ ᱟᱸᱫᱷᱟ ᱯᱟᱹᱛᱭᱟᱹᱣ ᱨᱮ ᱡᱚᱵᱮ ᱢᱮᱱᱟᱜ ᱟᱠᱟᱫ ᱠᱚᱣᱟ, ᱡᱷᱟᱹᱞᱤ ᱢᱮᱱᱟᱜ ᱟᱠᱟᱫ ᱠᱚᱣᱟ, ᱚᱱᱟ ᱟᱠᱷᱲᱩᱢ ᱜᱮ ᱢᱮᱱᱟᱜ ᱟᱠᱟᱫ ᱠᱚᱣᱟ, ᱛᱚ ᱚᱱᱮ ᱚᱱᱠᱟᱱ ᱢᱤᱫᱴᱮᱱ ᱥᱟᱶᱛᱟ ᱠᱷᱚᱱᱟᱜ ᱩᱰᱩᱠ ᱦᱮᱡ ᱠᱟᱛᱮ ᱥᱮ ᱚᱱᱮ ᱚᱱᱠᱟᱱᱤᱡ ᱢᱤᱫᱴᱮᱱ ᱢᱟᱹᱱᱢᱤ ᱩᱰᱩᱠ ᱠᱟᱛᱮ ᱱᱚᱝᱠᱟᱱᱟᱜ ᱪᱤᱠᱟᱭ ᱨᱚᱲᱮᱫᱼᱟ? ᱩᱱᱠᱩ ᱠᱚ ᱦᱟᱦᱟᱲᱟᱜ ᱠᱟᱱ ᱛᱟᱦᱮᱱᱟ᱾ ᱟᱨ ᱤᱧ ᱦᱚᱸᱧ ᱦᱟᱦᱟᱲᱟᱜ ᱠᱟᱱ ᱛᱟᱦᱮᱱᱟ ᱡᱮ ᱟᱨ ᱤᱧ ᱥᱟᱶᱛᱮ ᱟᱨᱦᱚᱸ ᱟᱹᱰᱤ ᱜᱟᱱ ᱦᱚᱲᱟᱜ ᱢᱤᱞᱟᱹᱜ ᱠᱟᱱᱟ, ᱥᱩᱢᱩᱝ ᱩᱱᱠᱩ ᱥᱟᱶᱛᱮ ᱫᱚ ᱵᱟᱝ, ᱤᱧ ᱥᱟᱶᱛᱮ ᱟᱨᱚ ᱡᱟᱦᱟᱸ ᱛᱤᱱᱟᱹᱜ ᱚᱱᱠᱟ ᱯᱷᱳᱱ ᱛᱮ ᱠᱚᱱᱴᱮᱠᱴ, ᱦᱮᱸ ᱥᱮ, ᱯᱷᱮᱥᱵᱩᱠ ᱨᱮ ᱡᱟᱦᱟᱸ ᱛᱤᱨᱮ ᱠᱚ ᱵᱟᱲᱟᱭ ᱠᱤᱫᱤᱧᱟ, ᱯᱷᱮᱥᱵᱩᱠ ᱨᱮ ᱡᱟᱦᱟᱸ ᱛᱤᱨᱮ ᱤᱧᱟᱹᱜ ᱢᱳᱵᱟᱭᱤᱞ ᱱᱟᱢᱵᱟᱨ ᱤᱧ ᱮᱢᱟᱫᱟ, ᱚᱱᱟ ᱛᱟᱭᱚᱢ ᱯᱷᱮᱨ ᱯᱷᱮᱥᱵᱩᱠ ᱥᱳᱥᱟᱞ ᱢᱤᱰᱤᱭᱟ ᱢᱟᱫᱽᱫᱷᱚᱢ ᱛᱮ ᱡᱟᱦᱟᱸ ᱞᱮᱠᱟ ᱤᱧ ᱥᱟᱶᱛᱮ ᱡᱳᱜᱟᱡᱳᱜᱽ ᱦᱩᱭᱱᱟ, ᱤᱱᱟᱹ ᱛᱟᱭᱚᱢ ᱤᱧ ᱵᱟᱲᱟᱭ ᱧᱟᱢᱮᱫᱼᱟ ᱡᱮ ᱟᱵᱚ ᱵᱟᱝ ᱥᱟᱱᱛᱟᱲ ᱨᱮᱱ ᱦᱚᱸ ᱟᱹᱰᱤ ᱜᱟᱱ ᱨᱮᱥᱱᱟᱞ ᱢᱮᱱᱟᱜ ᱠᱟᱜ ᱠᱚᱣᱟ, ᱫᱤᱥ ᱦᱩᱫᱤᱥᱟᱱ ᱦᱚᱲ ᱢᱮᱱᱟᱜ ᱠᱟᱜ ᱠᱚᱣᱟ᱾ ᱵᱚᱨᱚᱝ ᱱᱚᱣᱟ ᱞᱟᱹᱭ ᱜᱟᱱᱚᱜᱼᱟ, ᱫᱤᱠᱩ ᱨᱮᱥᱱᱟᱞ ᱠᱚ, ᱡᱟᱦᱟᱸ ᱡᱩᱫᱤ ᱟᱵᱚ ᱢᱤᱫ ᱜᱷᱟᱹᱲᱤ ᱦᱚᱸᱵᱚ ᱥᱟᱵᱟ ᱡᱮ ᱫᱤᱠᱩ ᱨᱮᱥᱱᱟᱞ ᱠᱚ, ᱨᱮᱥᱱᱟᱞ ᱠᱚᱫᱚ ᱫᱤᱠᱩ ᱨᱮᱱ ᱦᱚᱸ ᱢᱮᱱᱟᱜ ᱠᱚᱣᱟ, ᱢᱩᱥᱞᱤᱢ ᱨᱮᱱ ᱦᱚᱸ ᱢᱮᱱᱟᱜ ᱠᱚᱣᱟ, ᱵᱤᱦᱟᱨᱤ ᱨᱮᱱ ᱦᱚᱸ ᱢᱮᱱᱟᱜ ᱠᱚᱣᱟ, ᱫᱮᱥ ᱨᱮᱱ ᱦᱚᱸ ᱢᱮᱱᱟᱜ ᱠᱚᱣᱟ, ᱵᱤᱫᱮᱥ ᱨᱮᱱ ᱦᱚᱸ ᱢᱮᱱᱟᱜ ᱠᱚᱣᱟ᱾ ᱢᱮᱱᱠᱷᱟᱱ ᱥᱚᱝᱠᱷᱟ ᱠᱟᱹᱴᱤᱡ ᱠᱚᱢ ᱜᱮᱭᱟ ᱠᱚ᱾ ᱤᱧ ᱢᱟᱧ ᱞᱟᱹᱭ, ᱫᱤᱠᱩ ᱥᱟᱶᱛᱮ ᱧᱟᱯᱟᱢ ᱢᱟᱲᱟᱝ ᱨᱮᱢᱟ ᱤᱧ ᱢᱟ ᱟᱵᱚ ᱥᱟᱱᱛᱟᱲ ᱨᱮᱥᱱᱟᱞ ᱠᱚ ᱥᱟᱶᱛᱮᱧ ᱧᱟᱯᱟᱢ ᱟᱠᱟᱱᱟ᱾ ᱡᱷᱟᱲᱠᱷᱚᱸᱰ ᱨᱮᱥᱱᱟᱞ ᱥᱳᱥᱟᱭᱴᱤ ᱢᱤᱫ ᱥᱚᱝᱜᱚᱴᱷᱚᱱ ᱢᱮᱱᱟᱜᱼᱟ ᱟᱵᱚ ᱥᱟᱱᱛᱟᱲ ᱠᱚᱣᱟᱜ, ᱚᱱᱟ ᱥᱚᱝᱜᱚᱴᱷᱚᱱ ᱨᱮᱱ ᱠᱚ ᱥᱟᱶᱛᱮᱧ ᱧᱟᱯᱟᱢ ᱟᱠᱟᱱᱟ᱾ ᱟᱹᱰᱤᱜᱟᱱ ᱨᱮᱥᱱᱟᱞ, ᱟᱵᱚ ᱫᱩᱢᱠᱟ ᱨᱮᱱ ᱨᱮᱥᱱᱟᱞ ᱥᱟᱶᱛᱮᱧ ᱧᱟᱯᱟᱢ ᱟᱠᱟᱱᱟ, ᱟᱵᱚ ᱱᱚᱛᱮ ᱥᱤᱝᱵᱷᱩᱢ, ᱯᱩᱨᱵᱤ ᱥᱤᱝᱵᱷᱩᱢ ᱥᱮᱫ ᱨᱮᱱ ᱨᱮᱥᱱᱟᱞ ᱠᱚ ᱥᱟᱶᱛᱮᱧ ᱧᱟᱯᱟᱢ ᱟᱠᱟᱱᱟ, ᱩᱲᱤᱥᱥᱟ ᱨᱮᱱ ᱨᱮᱥᱱᱟᱞ ᱠᱚ ᱥᱟᱶᱛᱮᱧ ᱧᱟᱯᱟᱢ ᱟᱠᱟᱱᱟ, ᱵᱟᱝᱞᱟᱫᱮᱥ ᱨᱮᱱ ᱨᱮᱥᱱᱟᱞ ᱠᱚ ᱥᱟᱶᱛᱮ, ᱢᱚᱱᱤᱯᱩᱨ, ᱛᱨᱤᱯᱩᱨᱟ, ᱱᱟᱜᱟᱞᱮᱱᱰ, ᱚᱱᱠᱟ ᱚᱱᱛᱮ ᱨᱮᱱ, ᱱᱮᱯᱟᱞ ᱨᱮᱱ, ᱵᱷᱩᱴᱟᱱ ᱨᱮᱱ, ᱟᱵᱚ ᱵᱷᱟᱨᱚᱛ ᱫᱤᱥᱚᱢ ᱨᱮᱱ ᱠᱚᱱᱟ ᱠᱚᱱᱟ ᱨᱮᱱ ᱨᱮᱥᱱᱟᱞ ᱠᱚ ᱥᱟᱶᱛᱮ ᱤᱧᱟᱹᱜ ᱩᱯᱨᱩᱢ ᱦᱩᱭ ᱤᱫᱤᱭᱮᱱᱟ᱾ ᱩᱱᱠᱩ ᱠᱚᱣᱟᱜ ᱦᱚᱸ ᱜᱟᱞᱢᱟᱨᱟᱣ, ᱦᱩᱫᱤᱥ ᱩᱭᱦᱟᱹᱨ ᱥᱚᱫᱚᱨᱚᱜᱼᱟ ᱦᱟᱸᱜ, ᱦᱤᱡᱩᱜᱼᱟ ᱦᱟᱸᱜ᱾ ᱢᱟᱱᱮ, ᱠᱟᱹᱴᱤᱡ ᱚᱠᱛᱚ ᱵᱚ ᱦᱟᱛᱟᱣᱮᱫᱼᱟ, ᱢᱮᱱᱠᱷᱟᱱ ᱩᱱᱠᱩᱣᱟᱜ ᱦᱚᱸ ᱦᱤᱡᱩᱜ ᱠᱟᱱᱟ, ᱟᱹᱰᱤ ᱞᱚᱜᱚᱱ ᱜᱮ ᱦᱤᱡᱩᱜᱼᱟ᱾ ᱡᱮ ᱟᱵᱚ ᱠᱚ ᱥᱟᱶᱛᱮ ᱩᱱᱠᱩᱣᱟᱜ ᱡᱳᱜᱟᱡᱳᱜᱽ ᱚᱠᱟ ᱞᱮᱠᱟᱨᱮ ᱦᱩᱭᱱᱟ, ᱩᱱᱠᱩ ᱤᱧ ᱚᱠᱟ ᱞᱮᱠᱟ ᱠᱚ ᱵᱩᱡᱽ ᱧᱟᱢ ᱠᱤᱫᱤᱧᱟ, ᱟᱠᱚᱣᱟᱜ ᱦᱩᱫᱤᱥ ᱩᱭᱦᱟᱹᱨ ᱪᱮᱫ ᱞᱮᱠᱟ ᱛᱟᱦᱮᱱᱟ, ᱤᱧ ᱥᱟᱶᱛᱮ ᱧᱟᱯᱟᱢ ᱠᱟᱛᱮ ᱟᱠᱚᱣᱟᱜ ᱦᱩᱫᱤᱥ ᱩᱭᱦᱟᱹᱨ ᱟᱨᱦᱚᱸ ᱪᱤᱠᱟᱹ ᱠᱮᱴᱮᱡ ᱮᱱᱟ, ᱯᱨᱳᱜᱨᱮᱥ ᱮᱱᱟ ᱠᱚ ᱚᱠᱟ ᱞᱮᱠᱟᱨᱮ᱾ ᱜᱚᱝᱠᱮ, ᱟᱨ ᱢᱤᱫᱴᱮᱱ ᱟᱹᱞᱤᱧᱟᱜ ᱯᱟᱨᱥᱚᱱᱟᱞ ᱤᱭᱟᱹ, ᱢᱟᱱᱮ ᱩᱭᱦᱟᱹᱨ ᱛᱟᱹᱞᱤᱧ, ᱩᱭᱦᱟᱹᱨ ᱢᱟᱱᱮ ᱠᱩᱠᱞᱤ ᱡᱟᱱᱟᱢᱚᱜ ᱠᱟᱱ ᱛᱟᱹᱞᱤᱧ ᱴᱷᱮᱱ, ᱡᱟᱦᱟᱸ ᱫᱚ ᱟᱵᱮᱱ ᱛᱚ ᱢᱟᱱᱮ ᱩᱱᱠᱩ ᱠᱚ ᱥᱟᱞᱟᱜ ᱦᱚᱸᱵᱮᱱ ᱢᱮᱞᱟ ᱢᱮᱥᱟᱜᱼᱟ, ᱦᱮᱸ ᱥᱮ, ᱢᱟᱱᱮ ᱪᱷᱟᱹᱛᱤᱠ ᱠᱚ ᱥᱟᱞᱟᱜ᱾ ᱠᱤᱱᱛᱩ ᱟᱵᱮᱱᱟᱜ ᱠᱟᱛᱷᱟ ᱠᱚᱨᱮ ᱫᱚ ᱱᱚᱝᱠᱟ ᱞᱮᱠᱟ ᱟᱸᱡᱚᱢᱚᱜᱼᱟ ᱡᱮ ᱪᱷᱟᱹᱛᱤᱠ ᱠᱷᱚᱱᱟᱜ ᱵᱟᱧᱪᱟᱜ ᱟᱵᱚᱱ ᱪᱤᱠᱟᱹᱛᱮ, ᱚᱱᱠᱟ ᱞᱮᱠᱟᱱᱟᱜ ᱠᱟᱛᱷᱟ ᱠᱚᱜᱮ ᱵᱮᱱ ᱞᱟᱹᱭᱟ, ᱦᱮᱸ ᱥᱮ ᱵᱟᱝ? ᱦᱳᱭ, ᱦᱳᱭ᱾ ᱢᱟᱱᱮ ᱩᱱᱠᱩ ᱥᱟᱞᱟᱜ ᱵᱮᱱ ᱢᱮᱞᱟ ᱢᱮᱥᱟᱜᱼᱟ, ᱠᱤᱱᱛᱩ ᱟᱵᱮᱱ ᱫᱚ ᱡᱟᱛᱮ ᱚᱸᱰᱮ ᱠᱷᱚᱱ ᱡᱟᱦᱟᱱᱟᱜ ᱥᱤᱠᱠᱷᱟ ᱧᱟᱢᱚᱜ ᱢᱟ, ᱵᱷᱟᱞᱮ ᱠᱤᱪᱷᱩ ᱟᱵᱮᱱ ᱦᱟᱛᱟᱣ ᱫᱟᱵᱮᱱ, ᱟᱨ ᱟᱵᱚᱣᱟᱜ ᱥᱟᱶᱛᱟ ᱵᱮᱱ ᱵᱟᱧᱪᱟᱣ ᱫᱟ, ᱟᱵᱚᱨᱮᱱ ᱥᱟᱶᱛᱟ ᱨᱮᱱ ᱦᱚᱲ ᱵᱮᱱ ᱵᱟᱧᱪᱟᱣᱮᱫ ᱠᱚᱣᱟ᱾ ᱚᱱᱟ ᱜᱮᱞᱤᱧ ᱠᱚᱱᱯᱷᱤᱭᱩᱡᱽ ᱟᱹᱞᱤᱧ, ᱢᱟᱱᱮ ᱟᱵᱮᱱ ᱯᱟᱪᱮᱫ ᱩᱱᱠᱩ ᱥᱟᱞᱟᱜ ᱵᱮᱱ ᱢᱮᱥᱟᱜ ᱠᱟᱱᱟ ᱥᱮ ᱟᱵᱚᱣᱟᱜ ᱥᱟᱶᱛᱟ ᱞᱟᱹᱜᱤᱫ ᱵᱮᱱ ᱠᱟᱹᱢᱤᱭᱮᱫᱟ, ᱚᱱᱟ ᱠᱚᱱᱯᱷᱤᱭᱩᱡᱽ ᱟᱹᱞᱤᱧ ᱞᱤᱧ ᱛᱟᱦᱮᱸ ᱠᱟᱱᱟ, ᱴᱷᱤᱠ ᱜᱮᱭᱟ᱾ ᱚᱱᱟ ᱠᱷᱟᱹᱛᱤᱨ ᱚᱱᱠᱟ ᱞᱤᱧ ᱠᱩᱞᱤᱭᱮᱫ ᱵᱮᱱᱟ, ᱴᱷᱤᱠ ᱜᱮᱭᱟ᱾ ᱦᱮᱸ, ᱦᱮᱸ, ᱦᱮᱸ᱾ ᱢᱟᱱᱮ ᱥᱟᱶᱛᱟ ᱞᱟᱹᱜᱤᱫ ᱜᱮᱵᱚᱱ ᱠᱟᱹᱢᱤᱭᱮᱫᱟ ᱡᱷᱚᱛᱚ ᱠᱤᱪᱷᱩ ᱜᱮ, ᱠᱤᱱᱛᱩ ᱛᱟᱨ ᱢᱚᱫᱽᱫᱷᱮ ᱟᱵᱮᱱ ᱫᱚ ᱡᱮᱦᱮᱛᱩ ᱩᱱᱠᱩ ᱥᱟᱞᱟᱜ ᱠᱟᱹᱴᱤᱡ ᱵᱮᱱ ᱤᱭᱟᱹ ᱵᱟᱲᱟᱜᱼᱟ ᱥᱮ, ᱠᱟᱹᱢᱤ ᱦᱚᱨᱟ ᱠᱚ, ᱟᱫᱚ ᱟᱯᱮ ᱩᱱᱠᱩ ᱢᱟᱱᱮ ᱢᱤᱥᱟ ᱛᱮᱜᱮ ᱯᱮ ᱠᱟᱹᱢᱤᱭᱟ ᱥᱮ? ᱢᱤᱫ ᱥᱟᱶ ᱛᱮᱜᱮ᱾ ᱦᱮᱸ ᱛᱚ, ᱚᱱᱟ ᱜᱮᱛᱚ᱾ ᱤᱧ ᱞᱟᱹᱭᱟᱢ ᱠᱟᱱᱟ, ᱦᱮᱸ ᱥᱮ, ᱡᱟᱦᱟᱸᱭ ᱠᱚ ᱨᱮᱥᱱᱟᱞ ᱠᱟᱱᱟ ᱠᱚ ᱵᱟᱝ, ᱱᱩᱠᱩ ᱫᱚ ᱡᱟᱦᱟᱱᱟᱜ ᱡᱟᱹᱛᱤ, ᱫᱷᱚᱨᱚᱢ, ᱚᱱᱟ ᱨᱮᱫᱚ ᱵᱟᱡᱷᱟᱣ ᱵᱟᱹᱱᱩᱜ ᱠᱚᱣᱟ᱾ ᱥᱩᱞᱥᱟ ᱜᱮᱭᱟ ᱠᱚ᱾ ᱤᱧ ᱵᱷᱤᱛᱟᱹᱨ ᱠᱟᱛᱷᱟᱧ ᱞᱟᱹᱭᱟᱢ ᱠᱟᱱᱟ, ᱟᱢ ᱡᱩᱫᱤ ᱵᱷᱤᱛᱟᱹᱨ ᱠᱟᱛᱷᱟ ᱜᱮᱢ ᱠᱩᱞᱤᱧ ᱠᱟᱱᱟ, ᱤᱧ ᱵᱷᱤᱛᱟᱹᱨ ᱠᱟᱛᱷᱟᱧ ᱞᱟᱹᱭᱟᱢ ᱠᱟᱱᱟ᱾ ᱩᱱᱠᱩ ᱦᱚᱸ ᱟᱵᱚ ᱤᱫᱤ ᱠᱟᱛᱮ ᱱᱟᱥᱮ ᱦᱚᱸ ᱨᱟᱹᱜᱤ ᱟᱹᱲᱤᱥ ᱵᱟᱹᱱᱩᱜ ᱛᱟᱠᱚᱣᱟ, ᱡᱟᱦᱟᱱᱟᱜ ᱦᱤᱝᱥᱟ ᱟᱵᱚ ᱪᱮᱛᱟᱱ ᱨᱮ ᱵᱟᱹᱱᱩᱜᱼᱟ᱾ ᱩᱱᱠᱩ ᱦᱚᱸᱠᱚ ᱨᱚᱲᱮᱜᱼᱟ ᱟᱵᱚ ᱤᱫᱤ ᱠᱟᱛᱮ, ᱥᱮ ᱩᱱᱠᱩ ᱦᱚᱸ, ᱩᱱᱠᱩ ᱥᱟᱶᱛᱮ ᱡᱟᱦᱟᱸ ᱛᱤᱱᱟᱹᱜ ᱤᱧ ᱧᱟᱯᱟᱢ ᱵᱟᱲᱟ ᱟᱠᱟᱱᱟ, ᱟᱵᱚ ᱤᱫᱤ ᱠᱟᱛᱮ ᱡᱟᱦᱟᱱᱟᱜ ᱜᱮ ᱜᱟᱞᱢᱟᱨᱟᱣ ᱥᱮ ᱟᱵᱚ ᱤᱫᱤ ᱠᱟᱛᱮ ᱡᱟᱦᱟᱸ ᱛᱤᱱᱟᱹᱜ ᱥᱟᱛᱟᱢ ᱥᱟᱢᱟᱝ ᱨᱮ ᱦᱮᱡ ᱟᱠᱟᱱᱟ ᱩᱱᱠᱩ ᱴᱷᱮᱱ, ᱛᱚ ᱚᱱᱟ ᱤᱫᱤ ᱠᱟᱛᱮ ᱩᱱᱠᱩ ᱠᱷᱩᱞᱟᱹᱥᱟ ᱟᱠᱚᱣᱟᱜ ᱵᱤᱪᱟᱹᱨ ᱫᱷᱟᱨᱟ ᱠᱚ ᱫᱚᱦᱚ ᱟᱠᱟᱫᱼᱟ ᱡᱮ ᱵᱟᱝ ᱥᱟᱹᱨᱤᱜᱮ ᱟᱯᱮ ᱟᱯᱮ ᱱᱚᱣᱟ ᱵᱷᱟᱨᱚᱛ ᱫᱤᱥᱚᱢ ᱨᱮᱱ ᱟᱹᱰᱤ ᱥᱮᱫᱟᱭ ᱠᱷᱚᱱᱟᱜ ᱜᱤᱨᱟᱹᱵᱟᱹᱥᱟ ᱦᱚᱲ, ᱟᱯᱮ ᱪᱮᱛᱟᱱ ᱨᱮ ᱨᱟᱡᱽᱟᱹᱨᱤ ᱞᱮᱠᱟᱛᱮ, ᱦᱮᱸ ᱥᱮ, ᱱᱚᱣᱟ ᱡᱟᱦᱟᱸ ᱥᱤᱥᱴᱮᱢ ᱢᱮᱱᱟᱜᱼᱟ, ᱵᱷᱟᱨᱚᱛ ᱫᱤᱥᱚᱢ ᱨᱮᱱᱟᱜ ᱡᱟᱦᱟᱸ ᱥᱤᱥᱴᱮᱢ ᱠᱟᱱᱟ, ᱱᱤᱭᱟᱹ ᱯᱩᱸᱡᱤᱵᱟᱫᱤ ᱥᱚᱢᱟᱡᱽ ᱵᱮᱵᱚᱥᱛᱷᱟ ᱡᱟᱦᱟᱸ ᱠᱟᱱᱟ ᱵᱷᱟᱨᱚᱛ ᱫᱤᱥᱚᱢ ᱨᱮᱱᱟᱜ, ᱱᱚᱣᱟ ᱦᱚᱛᱮᱡ ᱛᱮ ᱟᱯᱮ ᱠᱚ ᱱᱟᱦᱟᱪᱟᱨᱮᱫ ᱯᱮᱭᱟ, ᱥᱤᱵᱟᱹᱲᱮᱫ ᱯᱮᱭᱟ ᱠᱚ᱾ ᱡᱮᱢᱚᱱ ᱟᱯᱱᱟᱨ ᱦᱚᱸ ᱩᱱᱠᱩ ᱤᱫᱤ ᱠᱟᱛᱮ ᱟᱹᱲᱤᱥ ᱵᱟᱹᱱᱩᱜ ᱟᱱᱟᱝ, ᱪᱮᱫᱟᱜ ᱥᱮ ᱟᱵᱚ ᱫᱚ ᱚᱱᱟ ᱱᱚᱡᱚᱨ ᱛᱮ ᱵᱟᱵᱚ ᱧᱮᱞᱮᱫ ᱠᱚᱣᱟ ᱡᱮ ᱱᱩᱭ ᱫᱚ ᱫᱤᱠᱩ ᱠᱟᱱᱟᱭ, ᱩᱱᱤ ᱢᱩᱥᱞᱟᱹ ᱠᱟᱱᱟᱭ, ᱩᱱᱤ ᱵᱤᱦᱟᱨᱤ ᱠᱟᱱᱟᱭ, ᱦᱟᱹᱱᱤ ᱦᱟᱱ ᱠᱟᱱᱟᱭ, ᱞᱟᱱ ᱠᱟᱱᱟᱭ, ᱯᱷᱟᱱ ᱠᱟᱱᱟᱭ, ᱦᱮᱸ ᱥᱮ, ᱡᱟᱹᱛ ᱯᱟᱹᱨᱤᱥ ᱛᱮᱫᱚ ᱵᱟᱵᱚ ᱧᱮᱞᱮᱫ ᱠᱚᱣᱟ᱾ ᱟᱵᱚ ᱫᱚ ᱢᱤᱫᱴᱮᱱ ᱢᱟᱱᱣᱟ ᱠᱟᱱᱟᱭ, ᱵᱟᱥ ᱱᱤᱱᱟᱹᱜ ᱫᱷᱟᱹᱨᱤᱡ ᱛᱮᱵᱚ ᱧᱮᱞᱮᱫᱼᱟ᱾ ᱚᱱᱟ ᱠᱷᱟᱹᱛᱤᱨ ᱨᱮᱥᱱᱟᱞ ᱠᱚᱫᱚ ᱠᱚ ᱞᱟᱹᱭᱟ ᱢᱟᱱᱚᱵᱚᱛᱟ, ᱢᱟᱱᱚᱵᱚᱛᱟ ᱵᱟᱧᱪᱟᱣ ᱵᱟᱠᱷᱨᱟ ᱠᱚ ᱠᱟᱹᱢᱤ ᱠᱟᱱᱟ᱾ ᱚᱱᱟᱛᱮ ᱩᱱᱠᱩ ᱫᱚ ᱡᱟᱦᱟᱱᱟᱜ ᱫᱷᱚᱨᱢᱚ ᱨᱮ, ᱡᱟᱦᱟᱱᱟᱜ ᱡᱟᱹᱛ ᱯᱟᱹᱨᱤᱥ ᱨᱮᱫᱚ, ᱚᱱᱟ ᱨᱮᱫᱚ ᱛᱚᱞ ᱫᱚ ᱵᱟᱹᱱᱩᱜ ᱠᱚᱣᱟ᱾ ᱟᱫᱚ ᱚᱱᱟ ᱠᱷᱟᱹᱛᱤᱨ ᱛᱮ ᱧᱮᱞ ᱟᱠᱟᱧ ᱡᱟᱹᱥᱛᱤ ᱠᱟᱭᱛᱮ ᱟᱵᱚ ᱥᱟᱱᱛᱟᱲ ᱠᱚ, ᱟᱵᱚ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱱᱟᱦᱟᱪᱟᱨ, ᱨᱚᱰᱚᱡ ᱠᱚᱪᱞᱚᱱ ᱪᱟᱹᱞᱩᱜ ᱠᱟᱱᱟ ᱵᱟᱝ, ᱚᱱᱟ ᱫᱤᱠᱩ ᱯᱟᱦᱴᱟ ᱥᱮᱫ ᱠᱷᱚᱱ ᱜᱮ ᱦᱩᱭᱩᱜ ᱠᱟᱱᱟ᱾ ᱦᱮᱸ, ᱢᱮᱱᱟᱜᱼᱟ, ᱟᱵᱚᱨᱮᱱ ᱦᱚᱲ ᱦᱚᱸ ᱟᱵᱚ ᱪᱮᱛᱟᱱ ᱨᱮᱠᱚ ᱱᱟᱦᱟᱪᱟᱨᱮᱫ ᱠᱟᱱ ᱜᱮᱭᱟ, ᱢᱮᱱᱠᱷᱟᱱ ᱚᱱᱟ ᱫᱚ ᱟᱹᱰᱤ ᱠᱚᱢ ᱜᱮ, ᱯᱟᱨᱥᱮᱱᱴᱮᱡᱽ ᱟᱹᱰᱤ ᱠᱚᱢ ᱜᱮ᱾ ᱚᱱᱟ ᱫᱚ ᱡᱮᱢᱚᱱ ᱦᱤᱸᱥᱟᱹ ᱥᱩᱭᱟᱹ ᱦᱩᱭᱱᱟ, ᱠᱟᱹᱴᱤᱡ ᱵᱟᱹᱴᱤᱡ, ᱦᱮᱸ ᱥᱮ, ᱦᱤᱸᱥᱟᱹ ᱥᱩᱭᱟᱹ ᱠᱚ ᱦᱩᱭᱱᱟ, ᱟᱠᱚᱣᱟᱜ ᱵᱤᱵᱟᱹᱫ ᱦᱩᱭᱱᱟ, ᱦᱮᱸ ᱥᱮ, ᱱᱚᱣᱟ ᱠᱚ᱾ ᱢᱮᱱᱠᱷᱟᱱ ᱡᱩᱫᱤ ᱟᱹᱰᱤ ᱞᱟᱹᱴᱩ ᱞᱮᱠᱟᱛᱮ ᱡᱩᱫᱤ ᱟᱵᱚ ᱪᱮᱛᱟᱱ ᱨᱮ ᱨᱚᱰᱚᱡ ᱠᱚᱪᱞᱚᱱ ᱱᱟᱦᱟᱪᱟᱨ ᱪᱟᱹᱞᱩᱜ ᱠᱟᱱᱟ, ᱛᱚ ᱚᱱᱟ ᱫᱚ ᱫᱤᱠᱩ ᱠᱚᱣᱟᱜ, ᱫᱤᱠᱩ ᱠᱚᱣᱟᱜ ᱦᱚᱛᱮᱡ ᱛᱮ᱾ ᱦᱮᱸ᱾ ᱟᱨ ᱫᱤᱠᱩ ᱥᱟᱶᱛᱮ ᱤᱧ ᱫᱚ ᱢᱮᱥᱟ ᱢᱤᱱᱟᱹᱧᱟ ᱵᱤᱪᱟᱹᱨ ᱫᱷᱟᱨᱟ ᱠᱷᱟᱹᱛᱤᱨ ᱛᱮ᱾ ᱨᱮᱥᱱᱟᱞ, ᱞᱚᱡᱤᱠᱮᱞᱤ, ᱥᱟᱭᱮᱱᱴᱤᱯᱷᱤᱠᱞᱤ ᱵᱤᱪᱟᱹᱨ ᱫᱷᱟᱨᱟ ᱠᱷᱟᱹᱛᱤᱨ ᱛᱮ᱾ ᱟᱨ ᱚᱱᱠᱟᱱ ᱦᱚᱲ ᱥᱟᱶᱛᱮ ᱡᱚᱯᱲᱟᱣ ᱢᱤᱱᱟᱹᱧᱟ ᱡᱟᱦᱟᱸᱭ ᱫᱚ ᱨᱮᱥᱱᱟᱞ ᱠᱟᱱᱟ ᱠᱚ, ᱞᱚᱡᱤᱠᱮᱞ ᱦᱚᱲ ᱠᱟᱱᱟ ᱠᱚ, ᱡᱮᱦᱮᱛᱩ ᱥᱟᱭᱮᱱᱴᱤᱯᱷᱤᱠ ᱴᱮᱢᱯᱟᱨᱟᱢᱮᱱᱴ ᱠᱚ ᱯᱟᱥᱱᱟᱣᱮᱫᱼᱟ, ᱥᱮ ᱥᱟᱭᱮᱱᱴᱤᱯᱷᱤᱠ ᱴᱮᱢᱯᱟᱨᱟᱢᱮᱱᱴ ᱫᱚ ᱚᱠᱟᱴᱟᱜ ᱡᱟᱹᱛ ᱯᱟᱹᱨᱤᱥ ᱨᱮᱫᱚ ᱛᱚᱞ ᱫᱚ ᱵᱟᱹᱱᱩᱜᱼᱟ, ᱚᱠᱟᱴᱟᱜ ᱥᱤᱢᱟᱹ ᱨᱮᱠᱷᱟ ᱨᱮᱫᱚ ᱛᱚᱞ ᱫᱚ ᱵᱟᱹᱱᱩᱜᱼᱟ, ᱚᱠᱟᱴᱟᱜ ᱫᱤᱥᱚᱢ ᱨᱮᱫᱚ ᱛᱚᱞ ᱫᱚ ᱵᱟᱹᱱᱩᱜᱼᱟ᱾ ᱚᱸᱰᱮ ᱫᱚ ᱟᱹᱰᱤ ᱞᱟᱹᱴᱩ ᱯᱷᱟᱭᱞᱟᱣ ᱜᱮᱭᱟ ᱫᱤᱥᱚᱢ, ᱫᱷᱟᱹᱨᱛᱤ ᱨᱮ ᱯᱷᱟᱭᱞᱟᱣ ᱜᱮᱭᱟ, ᱡᱟᱦᱟᱸ ᱡᱟᱦᱟᱸ ᱨᱮ ᱢᱟᱱᱣᱟ ᱢᱮᱱᱟᱜ ᱟᱠᱟᱫ ᱠᱚᱣᱟ᱾ ᱱᱚᱣᱟ ᱠᱟᱱᱟ᱾ ᱛᱮᱦᱮᱧ ᱡᱮ ᱱᱚᱜᱼᱚᱭ ᱱᱚᱣᱟ ᱠᱚ ᱤᱫᱤ ᱠᱟᱛᱮ ᱤᱧ ᱨᱚᱲ ᱫᱟᱲᱮᱭᱟᱜ ᱠᱟᱱᱟ, ᱦᱮᱸ ᱥᱮ? ᱱᱚᱣᱟ ᱫᱚ ᱚᱠᱟ ᱠᱷᱚᱱᱤᱧ ᱨᱚᱲ ᱫᱟᱲᱮᱭᱟᱜ ᱠᱟᱱᱟ? ᱪᱮᱫ ᱞᱮᱠᱟ ᱨᱤᱧ ᱨᱚᱲ ᱫᱟᱲᱮᱭᱟᱜ ᱠᱟᱱᱟ? ᱪᱮᱫ ᱚᱞ ᱢᱮᱱᱟᱜ ᱟᱠᱟᱫᱼᱟ? ᱵᱟᱝ᱾ ᱤᱧ ᱪᱮᱫ ᱤᱧ ᱵᱟᱲᱟᱭ ᱠᱟᱱ ᱛᱟᱦᱮᱸᱫ ᱟᱢ ᱱᱚᱣᱟ ᱠᱚᱢ ᱠᱩᱞᱤᱧᱟ? ᱵᱟᱝ᱾ ᱪᱮᱫ ᱦᱚᱸ ᱟᱞᱟᱝ ᱛᱮᱦᱮᱧ ᱫᱷᱟᱹᱨᱤᱡ ᱛᱮ ᱡᱟᱦᱟᱸ ᱛᱤᱱᱟᱹᱜ ᱜᱮ ᱟᱞᱟᱝᱟᱜ ᱨᱚᱯᱚᱲ ᱦᱩᱭ ᱠᱟᱱᱟ, ᱚᱠᱟ ᱨᱮᱦᱚᱸ ᱥᱠᱨᱤᱯᱴᱮᱰ ᱢᱮᱱᱟᱜ ᱠᱤ? ᱛᱟᱦᱮᱸ ᱠᱟᱱᱟ ᱛᱮᱦᱮᱧ ᱫᱷᱟᱹᱨᱤᱡ ᱛᱮ? ᱥᱮ ᱚᱠᱟᱴᱟᱜ ᱪᱮᱱᱮᱞ ᱨᱮᱦᱚᱸ ᱡᱟᱦᱟᱸᱭ ᱜᱮ ᱞᱟᱹᱭ ᱢᱟ ᱡᱮ ᱵᱟᱝ ᱨᱚᱵᱤᱱ ᱜᱚᱢᱠᱮ ᱥᱠᱨᱤᱯᱴᱤᱝ ᱮᱢ ᱠᱟᱫᱮᱭᱟ ᱥᱮ ᱟᱡ ᱮ ᱮᱢ ᱠᱟᱫᱮᱭᱟ? ᱛᱚ ᱟᱢᱟᱜ ᱡᱟᱦᱟᱸ ᱚᱱᱟ ᱦᱤᱫᱤᱡ ᱛᱟᱦᱮᱸ ᱞᱮᱱᱟ, ᱠᱚᱱᱯᱷᱤᱭᱩᱡᱽ ᱡᱟᱦᱟᱸ ᱛᱟᱦᱮᱸ ᱞᱮᱱ ᱛᱟᱢᱟ, ᱚᱱᱟ ᱫᱚ ᱱᱚᱣᱟ ᱠᱟᱱ ᱜᱮᱭᱟ ᱡᱮ ᱤᱧ ᱫᱤᱠᱩ ᱥᱟᱶᱛᱮ ᱢᱤᱫᱴᱮᱡ ᱵᱤᱪᱟᱹᱨ ᱫᱷᱟᱨᱟ ᱦᱚᱲ ᱥᱟᱶᱛᱮ ᱡᱚᱯᱲᱟᱣ ᱢᱤᱱᱟᱹᱧᱟ᱾ ᱤᱧ ᱦᱚᱸ ᱫᱤᱠᱩ ᱠᱚᱣᱟᱜ ᱡᱟᱦᱟᱸ ᱵᱚᱸᱜᱟ ᱵᱩᱨᱩ ᱱᱚᱣᱟ ᱢᱮᱱᱟᱜ ᱟᱠᱟᱫ, ᱱᱚᱣᱟ ᱡᱟᱦᱟᱸ ᱜᱮ ᱟᱱᱞᱚᱡᱤᱠᱮᱞ ᱠᱟᱱᱟ, ᱡᱟᱦᱟᱸ ᱜᱮ ᱟᱱᱥᱟᱭᱮᱱᱴᱤᱯᱷᱤᱠ ᱠᱟᱱᱟ, ᱛᱚ ᱚᱱᱟ ᱫᱚ ᱤᱧ ᱫᱚᱧ ᱵᱤᱨᱳᱫᱷ ᱜᱮᱭᱟ, ᱚᱱᱟᱧ ᱥᱚᱢᱟᱞᱳᱪᱚᱱᱟᱭ ᱜᱮᱭᱟ᱾ ᱠᱷᱟᱹᱞᱤ ᱫᱤᱠᱩᱣᱟᱜ ᱢᱚᱛᱚᱡ ᱫᱚ ᱵᱟᱝ᱾ ᱟᱢ ᱧᱮᱞ ᱢᱮ, ᱤᱧᱟᱹᱜ ᱯᱷᱮᱥᱵᱩᱠ ᱪᱟᱞᱟᱜ ᱢᱮ, ᱚᱠᱟ ᱨᱮᱦᱚᱸ ᱟᱵᱚ ᱥᱟᱱᱛᱟᱲ ᱠᱚᱣᱟᱜ ᱡᱟᱦᱟᱸ ᱛᱤᱱᱟᱹᱜ ᱵᱟᱹᱧ ᱚᱞ ᱠᱟᱜ, ᱚᱱᱟ ᱠᱷᱚᱱ ᱡᱟᱹᱥᱛᱤ ᱮᱴᱟᱜ ᱮᱴᱟᱜ ᱠᱚᱣᱟᱜ ᱤᱧ ᱚᱞ ᱠᱟᱜᱼᱟ᱾ ᱮᱱᱛᱮ ᱨᱮᱦᱚᱸ ᱟᱹᱰᱤ ᱜᱟᱱ ᱦᱚᱲᱟᱜ ᱩᱭᱦᱟᱹᱨ ᱦᱩᱫᱤᱥ ᱢᱮᱱᱟᱜ ᱠᱟᱜᱼᱟ ᱡᱮ ᱨᱚᱵᱤᱱ ᱦᱮᱢᱵᱨᱚᱢ ᱠᱷᱟᱹᱞᱤ ᱟᱵᱚᱣᱟᱜ ᱜᱮ ᱧᱮᱞ ᱧᱟᱢᱟ᱾ ᱟᱨᱮ ᱵᱷᱟᱭ, ᱤᱧ ᱱᱚᱸᱰᱮ ᱜᱮᱛᱚ ᱪᱮᱫᱟᱜ ᱵᱟᱹᱧ ᱧᱮᱞ ᱧᱟᱢᱟ? ᱱᱚᱸᱰᱮ ᱠᱷᱚᱱᱤᱧ ᱦᱟᱨᱟᱣ ᱟᱠᱟᱱᱟ ᱥᱮ᱾ ᱟᱨ ᱱᱚᱣᱟ ᱨᱤᱧ ᱨᱚᱲᱮᱫ ᱠᱟᱱ ᱠᱷᱟᱡ ᱢᱟ ᱤᱧᱟᱹᱜ ᱜᱚᱨᱚᱡᱽ ᱫᱩᱞᱟᱹᱲ ᱟᱹᱰᱤ ᱡᱟᱹᱥᱛᱤ ᱢᱮᱱᱟᱜ ᱠᱷᱟᱹᱛᱤᱨ ᱤᱧ ᱨᱚᱲᱮᱫᱼᱟ᱾ ᱟᱢ ᱫᱚ ᱨᱚᱲᱮᱭᱟᱢ ᱚᱠᱚᱭ? ᱡᱟᱦᱟᱸ ᱴᱷᱮᱡ ᱫᱩᱞᱟᱹᱲ ᱢᱮᱱᱟᱜ ᱛᱟᱢᱟ, ᱦᱮᱸ ᱥᱮ? ᱟᱢ ᱨᱮᱱ ᱡᱩᱨᱤᱯᱟᱹᱨᱤ ᱢᱮᱱᱟᱭ ᱠᱟᱫᱮᱭᱟ, ᱩᱱᱤ ᱡᱮ ᱡᱟᱦᱟᱱᱟᱜ ᱵᱟᱹᱲᱤᱡ ᱮ ᱠᱟᱹᱢᱤᱭᱟ, ᱟᱢ ᱨᱚᱲᱮᱭᱟᱢ ᱥᱮ ᱵᱟᱢ ᱨᱚᱲᱮᱭᱟ? ᱥᱮ ᱵᱩᱡᱷᱟᱹᱣᱮᱭᱟᱢ ᱥᱮ ᱵᱟᱢ ᱵᱩᱡᱷᱟᱹᱣᱮᱭᱟ? ᱵᱩᱡᱷᱟᱹᱣᱮ ᱜᱮᱭᱟᱢ᱾ ᱪᱮᱫᱟᱜ? ᱪᱮᱫᱟᱜ ᱥᱮ ᱩᱱᱟᱹᱜ ᱮᱢ ᱫᱩᱞᱟᱹᱲᱟᱭᱟ᱾ ᱥᱟᱥᱚᱱ ᱨᱮᱱᱟᱜ ᱚᱫᱷᱤᱠᱟᱨ ᱫᱚ ᱩᱱᱤᱭᱟᱜ ᱢᱮᱱᱟᱜ ᱟᱠᱟᱫ, ᱡᱟᱦᱟᱸᱭᱟᱜ ᱫᱩᱞᱟᱹᱲᱟᱭᱟ, ᱡᱟᱦᱟᱸᱭ ᱪᱮᱛᱟᱱ ᱨᱮ ᱫᱩᱞᱟᱹᱲ ᱢᱮᱱᱟᱜ, ᱜᱚᱨᱚᱡᱽ ᱢᱮᱱᱟᱜ᱾ ᱟᱨ ᱩᱱᱤ ᱡᱩᱫᱤ ᱡᱟᱦᱟᱱᱟᱜ ᱵᱟᱹᱲᱤᱡ ᱮ ᱠᱟᱹᱢᱤᱭᱟ ᱥᱮ ᱩᱱᱤ ᱦᱚᱛᱮᱡ ᱛᱮ ᱡᱟᱦᱟᱱᱟᱜ ᱵᱟᱹᱲᱤᱡ ᱦᱩᱭᱩᱜ ᱠᱟᱱᱟ, ᱛᱚ ᱩᱱᱤ ᱵᱩᱡᱷᱟᱹᱣᱮᱭᱟ᱾ ᱱᱚᱣᱟ ᱫᱚ ᱥᱟᱵᱷᱟᱵᱤᱠ ᱠᱟᱱᱟ, ᱱᱚᱣᱟ ᱜᱮ ᱵᱟᱥᱛᱚᱵ ᱠᱟᱱᱟ᱾ ᱤᱧ ᱡᱟᱦᱟᱸ ᱛᱤᱱᱟᱹᱜ ᱜᱮ ᱟᱵᱚ ᱤᱫᱤ ᱠᱟᱛᱮ ᱤᱧ ᱨᱚᱲ ᱟᱠᱟᱫ, ᱟᱵᱚ ᱥᱟᱱᱛᱟᱲ ᱠᱚᱣᱟᱜ ᱤᱫᱤ ᱠᱟᱛᱮ ᱤᱧ ᱨᱚᱲᱮᱫᱼᱟ, ᱟᱵᱚ ᱟᱹᱫᱤᱵᱟᱹᱥᱤ ᱠᱚᱣᱟᱜ ᱤᱫᱤ ᱠᱟᱛᱮ ᱤᱧ ᱨᱚᱲᱮᱫᱼᱟ, ᱪᱮᱫᱟᱜ ᱥᱮ ᱟᱯᱱᱟᱨᱟᱜ ᱜᱮ ᱡᱟᱹᱥᱛᱤ ᱞᱟᱦᱟ ᱫᱚᱧ ᱨᱚᱲᱟ᱾ ᱪᱮᱫᱟᱜ ᱥᱮ ᱤᱧ ᱫᱩᱞᱟᱹᱲᱟ᱾ ᱟᱨ ᱢᱤᱫᱴᱮᱱ ᱡᱟᱦᱟᱸ ᱡᱤᱱᱤᱥ ᱧᱮᱞ ᱧᱟᱢᱚᱜ ᱠᱟᱱᱟ ᱜᱚᱝᱠᱮ, ᱢᱟᱱᱮ ᱟᱵᱚ ᱥᱟᱶᱛᱟ ᱨᱮᱱ ᱦᱚᱲ ᱠᱚᱫᱚ ᱠᱚ ᱵᱩᱡᱽ ᱫᱟᱲᱮᱭᱟᱜ ᱠᱟᱱᱟ ᱫᱤᱥᱚᱢ ᱨᱮᱱᱟᱜ ᱥᱤᱪᱩᱭᱮᱥᱚᱱ ᱫᱚ, ᱦᱮᱸ ᱥᱮ? ᱟᱹᱰᱤ ᱜᱟᱱ ᱱᱚᱝᱠᱟ ᱞᱮᱠᱟᱱ ᱢᱮᱱᱟᱜ ᱠᱚ ᱛᱟᱵᱚᱱᱟ ᱵᱩᱫᱽᱫᱷᱤᱡᱤᱵᱤ ᱦᱚᱲ ᱠᱚ, ᱩᱱᱠᱩ ᱟᱵᱚᱣᱟᱜ ᱥᱟᱶᱛᱟ ᱥᱚᱢᱟᱡᱽ ᱱᱤᱭᱮ ᱠᱚ ᱠᱟᱹᱢᱤᱭᱮᱫᱟ, ᱠᱤᱱᱛᱩ ᱫᱚᱞ ᱵᱷᱟᱹᱨᱤ ᱥᱚᱢᱚᱭ ᱫᱚ ᱦᱟᱱᱛᱮ ᱠᱚ ᱵᱷᱟᱹᱨᱤ ᱜᱚᱫ ᱠᱟᱜ ᱠᱟᱱᱟ᱾ ᱢᱟᱱᱮ ᱠᱟᱨᱚᱱ ᱫᱚ ᱦᱩᱭᱩᱜ ᱠᱟᱱᱟ ᱟᱠᱚᱣᱟᱜ ᱥᱮᱯᱴᱤ ᱞᱟᱹᱜᱤᱫ᱾ ᱢᱟᱱᱮ ᱠᱟᱹᱢᱤ ᱫᱚᱠᱚ ᱠᱟᱹᱢᱤᱭᱮᱫᱟ, ᱠᱤᱱᱛᱩ ᱛᱟᱨ ᱢᱚᱫᱽᱫᱷᱮ ᱫᱚᱞ ᱵᱷᱟᱹᱨᱤ ᱫᱚᱠᱚ ᱦᱟᱱᱛᱮ, ᱢᱟᱱᱮ ᱠᱟᱹᱢᱤ ᱦᱚᱸᱠᱚ ᱠᱟᱹᱢᱤᱭᱮᱫᱟ ᱟᱵᱚᱣᱟᱜ ᱥᱟᱶᱛᱟ ᱞᱟᱹᱜᱤᱫ᱾ ᱢᱟᱱᱮ ᱟᱠᱚ ᱥᱮᱯᱴᱤ ᱞᱟᱹᱜᱤᱫ, ᱢᱟᱱᱮ ᱚᱱᱟ ᱠᱚ ᱵᱟᱨᱮᱛᱮ ᱪᱮᱫ ᱵᱮᱱ ᱞᱟᱹᱭᱟ? ᱥᱮᱯᱴᱤ ᱦᱚᱸ ᱞᱟᱹᱠᱛᱤ ᱢᱮᱱᱟᱜᱼᱟ ᱥᱮ ᱵᱟᱹᱱᱩᱜ ᱛᱟᱵᱚᱱᱟ? ᱮᱠᱟᱞ, ᱮᱠᱟᱞ ᱞᱟᱹᱠᱛᱤ ᱜᱮ ᱢᱮᱱᱟᱜᱼᱟ, ᱮᱠᱟᱞ ᱞᱟᱹᱠᱛᱤ ᱢᱮᱱᱟᱜᱼᱟ᱾ ᱟᱥᱚᱞ ᱠᱟᱛᱷᱟ ᱪᱮᱫ ᱠᱟᱱᱟ ᱵᱟᱲᱟᱭᱟᱢ ᱠᱩᱱᱩ ᱵᱟᱹᱵᱩ? ᱠᱩᱱᱩ ᱵᱟᱹᱵᱩ, ᱥᱟᱹᱨᱤ ᱠᱟᱛᱷᱟ ᱫᱚ ᱱᱚᱣᱟ ᱠᱟᱱᱟ, ᱪᱮᱫ ᱵᱟ, ᱛᱤᱦᱤᱧ ᱫᱷᱟᱹᱨᱤᱡ ᱛᱮ ᱟᱵᱚ ᱥᱟᱱᱛᱟᱲ ᱵᱟᱵᱚ ᱴᱷᱤᱠ ᱫᱟᱲᱮ ᱟᱠᱟᱫᱼᱟ ᱡᱮ ᱟᱵᱚ ᱢᱚᱦᱰᱟᱣ ᱟᱠᱟᱱᱟ ᱵᱚ ᱚᱠᱟ ᱰᱟᱦᱟᱨ ᱛᱮ᱾ ᱛᱤᱦᱤᱧ ᱱᱚᱣᱟ ᱵᱟᱵᱚ ᱴᱷᱤᱠᱟᱹ ᱫᱟᱲᱮᱭᱟᱜ ᱠᱟᱱᱟ ᱟᱵᱚ ᱢᱮᱱᱟᱜ ᱵᱚᱱᱟ ᱚᱠᱟᱨᱮ, ᱚᱠᱟ ᱞᱮᱠᱟ ᱦᱮ ᱦᱟᱞᱚᱛ ᱚᱠᱛᱚ ᱨᱮ ᱢᱮᱱᱟᱜ ᱵᱚᱱᱟ, ᱚᱠᱟᱨᱮ ᱢᱮᱱᱟᱜ, ᱠᱟᱛᱷᱟ ᱫᱚ ᱠᱟᱱᱟ ᱡᱮ ᱚᱠᱟ ᱞᱮᱠᱟᱱᱟᱜ ᱦᱮ ᱦᱟᱞᱚᱛ ᱚᱠᱛᱚ ᱨᱮ ᱢᱮᱱᱟᱜ ᱵᱚᱱᱟ ᱟᱨ ᱚᱠᱟ ᱞᱮᱠᱟᱱᱟᱜ ᱦᱮ ᱦᱟᱞᱚᱛ ᱰᱟᱦᱟᱨ ᱨᱮ ᱟᱵᱚ ᱵᱚ ᱰᱚᱦᱨᱟᱣ ᱟᱠᱟᱱᱟ, ᱱᱚᱣᱟ ᱱᱤᱛ ᱦᱚᱸ ᱟᱹᱣᱨᱤ ᱵᱚ ᱴᱷᱤᱠᱟᱹᱭᱟ᱾ ᱤᱱᱟᱹᱜ ᱢᱟᱨᱟᱝ ᱢᱟᱨᱟᱝ, ᱤᱧ ᱫᱚ ᱚᱠᱚᱭ ᱦᱚᱸ ᱵᱟᱹᱧ ᱫᱩᱥᱟᱹᱭᱮᱫ ᱠᱚᱣᱟ, ᱤᱱᱟᱹᱜ ᱢᱟᱨᱟᱝ ᱢᱟᱨᱟᱝ ᱟᱵᱚ ᱠᱚᱣᱟᱜ ᱥᱚᱝᱜᱚᱴᱷᱚᱱ ᱢᱮᱱᱟᱜᱼᱟ, ᱦᱮᱸ ᱥᱮ? ᱱᱩᱠᱩ ᱥᱚᱝᱜᱚᱴᱷᱚᱱ ᱠᱚᱣᱟᱜ ᱵᱟᱝ ᱫᱚ ᱯᱞᱟᱱᱤᱝ ᱢᱮᱱᱟᱜ ᱟᱠᱟᱫ, ᱵᱟᱝ ᱫᱚ ᱢᱮᱯ ᱨᱩᱴ ᱢᱮᱱᱟᱜ ᱟᱠᱟᱫ, ᱵᱟᱝ ᱫᱚ ᱮᱠᱥᱮᱱ ᱯᱞᱟᱱ ᱢᱮᱱᱟᱜ ᱟᱠᱟᱫ, ᱵᱟᱥ ᱢᱚᱦᱰᱟᱣ ᱟᱠᱟᱱᱟᱭ᱾ ᱟᱹᱰᱤ ᱫᱩᱠ ᱵᱩᱡᱷᱟᱹᱣᱟ ᱡᱮ ᱛᱤᱦᱤᱧ ᱫᱷᱟᱹᱨᱤᱡ ᱛᱮ ᱦᱚᱲ ᱵᱟᱵᱚ ᱴᱷᱤᱠᱟᱹ ᱫᱟᱲᱮᱭᱟᱫᱟ᱾ ᱤᱱᱟᱹᱜ ᱞᱟᱥᱮᱨ ᱦᱟᱛᱟᱝ ᱠᱚ ᱢᱮᱱᱟᱜ ᱠᱚᱣᱟ᱾ ᱥᱟᱹᱨᱤᱜᱮ ᱱᱚᱣᱟ ᱞᱟᱹᱭ ᱨᱮ ᱟᱹᱰᱤ ᱜᱚᱨᱚᱵᱤᱧ ᱵᱩᱡᱷᱟᱹᱣᱟ ᱡᱮ ᱟᱵᱚ ᱥᱟᱱᱛᱟᱲ ᱨᱮᱱ ᱦᱚᱸ ᱟᱹᱰᱤ ᱟᱹᱰᱤ ᱢᱟᱨᱟᱝ ᱢᱟᱨᱟᱝ ᱞᱟᱥᱮᱨ ᱦᱟᱛᱟᱝ ᱦᱚᱲ ᱢᱮᱱᱟᱜ ᱠᱚᱣᱟ᱾ ᱮᱠᱟᱞ ᱥᱟᱹᱨᱤ ᱠᱟᱛᱷᱟ ᱠᱟᱱᱟ᱾ ᱢᱤᱫᱴᱮᱱ ᱡᱤᱱᱤᱥ ᱜᱚᱝᱠᱮ ᱟᱵᱮᱱᱟᱜ ᱵᱷᱟᱞᱮ ᱞᱤᱧ ᱠᱩᱥᱤᱭᱟᱜᱼᱟ, ᱪᱮᱫ ᱚᱱᱟ ᱠᱩᱠᱞᱤ, ᱢᱟᱱᱮ ᱯᱨᱚᱛᱮᱠᱴᱤ ᱡᱤᱱᱤᱥ ᱨᱮ ᱠᱩᱠᱞᱤ ᱵᱮᱱ ᱫᱚᱦᱚᱭᱟ᱾ ᱟᱨ ᱢᱟᱱᱮ ᱠᱤᱪᱷᱩ ᱚᱱᱠᱟ ᱞᱮᱠᱟᱱ ᱢᱟᱨᱟᱝ ᱢᱟᱨᱟᱝ ᱵᱩᱫᱽᱫᱷᱤᱡᱤᱵᱤ ᱦᱚᱲ ᱢᱮᱱᱟᱜ ᱠᱚᱣᱟ, ᱠᱤᱱᱛᱩ ᱩᱱᱠᱩ ᱫᱚ ᱠᱩᱠᱞᱤ ᱫᱚ ᱵᱟᱝ ᱠᱚ ᱫᱚᱦᱚᱭᱟ᱾ ᱯᱟᱹᱦᱤᱞ ᱠᱷᱚᱱ ᱢᱮᱱᱟᱜᱼᱟ, ᱴᱷᱤᱠ ᱜᱮᱭᱟ, ᱪᱟᱞᱟᱣ ᱤᱫᱤᱜᱼᱟ ᱱᱚᱣᱟ ᱜᱮ᱾ ᱵᱷᱟᱜᱮ ᱦᱩᱭᱩᱜ ᱠᱟᱱ, ᱵᱟᱹᱲᱤᱡ ᱦᱩᱭᱩᱜ ᱠᱟᱱ, ᱵᱟᱹᱲᱤᱡ ᱦᱩᱭᱩᱜ ᱠᱟᱱ ᱨᱮᱦᱚᱸ ᱢᱮᱱᱟᱜᱼᱟ, ᱪᱟᱞᱟᱣ ᱤᱫᱤᱜᱼᱟ᱾ ᱢᱟᱱᱮ ᱠᱩᱠᱞᱤ ᱫᱚ ᱵᱟᱝ ᱠᱚ ᱡᱟᱱᱟᱢ ᱮᱫᱟ ᱮᱱ ᱨᱮᱦᱚᱸ᱾ ᱟᱨ ᱚᱱᱟ ᱠᱷᱟᱹᱛᱤᱨ ᱛᱮᱜᱮ, ᱟᱨ ᱚᱱᱟ ᱠᱷᱟᱹᱛᱤᱨ ᱛᱮᱜᱮ ᱟᱯᱱᱟᱨ ᱥᱟᱶᱛᱮ ᱠᱚᱱᱴᱨᱳᱵᱷᱟᱨᱥᱤ ᱫᱚ ᱦᱩᱭᱩᱜ ᱜᱮᱭᱟ᱾ ᱡᱟᱦᱟᱸ ᱛᱤᱱᱟᱹᱜ ᱜᱮ ᱠᱚᱱᱴᱨᱳᱵᱷᱟᱨᱥᱤ ᱦᱩᱭ ᱟᱠᱟᱱᱟ ᱛᱤᱱ ᱫᱷᱟᱹᱨᱤᱡ ᱛᱮ, ᱟᱢ ᱡᱩᱫᱤ ᱚᱱᱟ ᱠᱚ ᱠᱚᱱᱴᱨᱳᱵᱷᱟᱨᱥᱤ ᱡᱩᱫᱤ ᱢᱚᱸᱡᱽ ᱛᱮ ᱡᱩᱫᱤᱢ ᱛᱩᱞᱟᱹ ᱡᱚᱠᱷᱟᱭᱟ ᱵᱟᱝ, ᱛᱚᱢ ᱵᱩᱡᱷᱟᱹᱣ ᱧᱟᱢᱟ ᱡᱮ ᱠᱚᱱᱴᱨᱳᱵᱷᱟᱨᱥᱤ ᱪᱮᱫᱟᱜ ᱵᱮᱱᱟᱣ ᱟᱠᱟᱱᱟ᱾ ᱟᱨ ᱚᱱᱟ ᱠᱚᱱᱴᱨᱳᱵᱷᱟᱨᱥᱤ ᱵᱮᱱᱟᱜ ᱨᱮ ᱪᱮᱫ ᱦᱚᱸ ᱨᱤᱡᱮᱱ ᱵᱟᱹᱱᱩᱜᱼᱟ, ᱚᱠᱟᱨᱚᱱ ᱨᱮ ᱵᱮᱱᱟᱣ ᱟᱠᱟᱱᱟ, ᱪᱮᱫ ᱦᱚᱸ ᱨᱤᱡᱮᱱ ᱵᱟᱹᱱᱩᱜᱼᱟ᱾ ᱵᱟᱨᱭᱟ ᱠᱟᱛᱷᱟ ᱛᱟᱦᱮᱸ ᱞᱮᱱᱟ ᱡᱮ ᱮᱠ ᱛᱚ ᱟᱢ ᱥᱟᱹᱨᱤᱭᱟᱜ ᱵᱟᱲᱟᱭ ᱢᱮ, ᱟᱨ ᱵᱟᱢ ᱵᱟᱲᱟᱭ ᱠᱷᱟᱱ ᱠᱩᱠᱞᱤ ᱢᱮ, ᱵᱟᱠᱷᱟᱡ ᱵᱟᱲᱟᱭ ᱡᱚᱝ ᱢᱮ᱾ ᱤᱧ ᱡᱟᱦᱟᱸ ᱵᱟᱹᱧ ᱵᱟᱲᱟᱭᱟ ᱤᱧ ᱠᱩᱠᱞᱤ ᱡᱚᱝᱟ᱾ ᱚᱱᱟ ᱯᱞᱟᱴᱯᱷᱚᱨᱢ ᱜᱮ ᱵᱟᱝ ᱵᱮᱱᱟᱣ ᱫᱟᱲᱮᱭᱟᱫᱟ ᱛᱤᱱ ᱫᱷᱟᱹᱨᱤᱡ ᱛᱮ, ᱛᱤᱦᱤᱧ 26 ᱵᱚᱪᱷᱚᱨ ᱦᱩᱭᱩᱜ ᱠᱟᱱᱟ ᱤᱧᱟᱹᱜ ᱡᱤᱭᱚᱱ ᱨᱮ, 26 ᱵᱚᱪᱷᱚᱨ ᱨᱮ ᱢᱤᱫᱴᱮᱱ ᱦᱚᱸ ᱯᱞᱟᱴᱯᱷᱚᱨᱢ ᱵᱟᱝ ᱵᱮᱱᱟᱣ ᱫᱟᱲᱮᱭᱟᱫᱟ᱾ ᱢᱟᱱᱮ ᱱᱚᱣᱟ ᱟᱨ ᱤᱧ ᱡᱩᱫᱤ ᱚᱱᱠᱟᱱᱟᱜ ᱤᱧ ᱨᱚᱲ ᱤᱫᱤᱭᱮᱫ ᱠᱟᱱ ᱜᱮᱭᱟ, ᱟᱨ ᱤᱧᱟᱹᱜ ᱚᱱᱠᱟᱱᱟᱜ ᱜᱟᱞᱢᱟᱨᱟᱣ ᱞᱮᱠᱟᱱᱟᱜ ᱢᱤᱫᱴᱮᱱ ᱯᱞᱟᱴᱯᱷᱚᱨᱢ ᱱᱤᱛ ᱫᱷᱟᱹᱨᱤᱡ ᱵᱟᱝ ᱵᱮᱱᱟᱜ ᱠᱟᱱᱟ, ᱮᱱᱠᱷᱟᱱ ᱪᱮᱫ ᱞᱟᱹᱭᱟᱹᱜᱚᱜᱼᱟ? ᱤᱧ ᱵᱷᱩᱞᱤᱧ ᱨᱚᱲ ᱠᱟᱱᱟ, ᱚᱱᱟ ᱦᱚᱸ ᱵᱟᱝ ᱯᱨᱚᱢᱟᱱᱚᱜ ᱠᱟᱱᱟ, ᱟᱨ ᱤᱧ ᱵᱮᱥᱟᱜ ᱤᱧ ᱨᱚᱲᱮᱫᱼᱟ, ᱚᱱᱟ ᱦᱚᱸ ᱵᱟᱝ ᱯᱨᱚᱢᱟᱱᱚᱜ ᱠᱟᱱᱟ᱾ ᱟᱹᱞᱤᱧ ᱟᱨ ᱦᱚᱲ ᱠᱚ ᱨᱟᱹᱜᱤᱜ ᱠᱟᱱᱟ, ᱚᱱᱟ ᱦᱚᱸ ᱦᱚᱲ ᱠᱚ ᱨᱟᱹᱜᱤᱜ ᱠᱟᱱᱟ ᱪᱮᱫᱟᱜ? ᱚᱱᱟ ᱦᱚᱸ ᱵᱟᱝ ᱠᱚ ᱯᱨᱚᱢᱟᱱ ᱫᱟᱲᱮᱭᱟᱜ ᱠᱟᱱᱟ ᱪᱮᱫᱟᱜ ᱠᱚ ᱨᱟᱹᱜᱤᱭᱮᱱᱟ, ᱪᱮᱫᱟᱜ ᱠᱚᱱᱴᱨᱳᱵᱷᱟᱨᱥᱤ ᱦᱩᱭᱱᱟ, ᱦᱮᱸ ᱥᱮ? ᱟᱨ ᱤᱧ ᱪᱮᱫᱟᱜ ᱤᱧ ᱨᱚᱲ ᱮᱫᱟ, ᱤᱧ ᱪᱮᱫ ᱤᱧ ᱵᱷᱩᱞᱤᱧ ᱨᱚᱲ ᱮᱫᱟ, ᱚᱱᱟ ᱦᱚᱸ ᱵᱟᱠᱚ ᱯᱨᱚᱢᱟᱱ ᱫᱟᱲᱮᱭᱟᱜ ᱠᱟᱱᱟ ᱨᱚᱵᱤᱱ ᱵᱟᱹᱵᱩ ᱵᱷᱩᱞᱮ ᱨᱚᱲᱮᱫ ᱛᱮ ᱠᱚᱱᱴᱨᱳᱵᱷᱟᱨᱥᱤ ᱵᱮᱱᱟᱜ ᱠᱟᱱᱟ᱾ ᱛᱮᱦᱮᱧᱤᱧ ᱞᱟᱹᱭᱟᱢ ᱠᱟᱱᱟ ᱥᱟᱹᱨᱤ ᱠᱟᱛᱷᱟ᱾ ᱜᱚᱢᱠᱮ, ᱢᱟᱱᱮ ᱮᱢᱚᱱ ᱯᱨᱚᱵᱞᱮᱢ ᱤᱭᱟᱹᱣ ᱠᱟᱱᱟ, ᱢᱟᱱᱮ ᱡᱟᱦᱟᱸᱭ ᱡᱟᱦᱟᱸᱭ ᱯᱟᱹᱛᱭᱟᱹᱣ ᱠᱟᱱᱟ, ᱚᱱᱟ ᱱᱚᱥᱴᱚ ᱛᱮ ᱢᱟᱱᱮ ᱵᱟᱭ ᱢᱟᱱᱟᱣ ᱫᱟᱲᱮᱭᱟᱜ ᱠᱟᱱᱟ, ᱚᱱᱟ ᱵᱟᱭ ᱥᱟᱦᱟᱣ ᱫᱟᱲᱮᱭᱟᱜ ᱠᱟᱱᱟ, ᱚᱱᱟ ᱠᱷᱚᱢᱚᱛᱟ ᱜᱮ ᱵᱟᱭ ᱫᱚᱦᱚ ᱫᱟᱲᱮ ᱠᱟᱣᱫᱟ ᱡᱮ ᱚᱱᱟ ᱯᱟᱪᱮᱫ ᱜᱮ ᱤᱧᱟᱹᱜ ᱵᱷᱩᱞ ᱥᱟᱹᱵᱤᱛ ᱮᱱᱟ, ᱚᱱᱟᱧ ᱥᱚᱡᱽᱡᱚᱭᱟ, ᱥᱟᱦᱟᱣᱟ᱾ ᱮᱠᱵᱟᱨᱮ, ᱠᱳᱱᱳ ᱵᱟᱹᱵᱩ, ᱱᱚᱣᱟ ᱠᱟᱱ ᱜᱮᱭᱟ ᱥᱟᱹᱨᱤ ᱠᱟᱛᱷᱟ ᱫᱚ᱾ ᱟᱢ ᱡᱟᱦᱟᱸᱢ ᱞᱟᱹᱭ ᱠᱮᱜᱼᱟ ᱱᱤᱛᱚᱜ ᱡᱮ ᱚᱱᱟ ᱥᱟᱦᱚᱥ ᱵᱟᱹᱱᱩᱜᱼᱟ, ᱚᱱᱟ ᱦᱤᱢᱢᱚᱛ ᱵᱟᱹᱱᱩᱜᱼᱟ ᱟᱡ ᱴᱷᱮᱱ, ᱚᱱᱟ ᱥᱟᱢᱟᱝ ᱫᱟᱯᱨᱟᱢ ᱨᱮᱱᱟᱜ ᱦᱤᱢᱢᱚᱛ ᱵᱟᱹᱱᱩᱜᱼᱟ᱾ ᱟᱨ ᱚᱱᱟ ᱥᱟᱦᱚᱥ ᱠᱟᱛᱮ ᱵᱟᱝ ᱠᱚ ᱫᱩᱲᱩᱵ ᱠᱟᱱᱟ, ᱚᱱᱟ ᱠᱷᱟᱹᱛᱤᱨ ᱜᱮ ᱟᱫᱚ ᱵᱮᱥᱤ ᱟᱨᱚ ᱯᱨᱚᱵᱞᱮᱢ ᱠᱨᱤᱭᱮᱴᱚᱜ ᱠᱟᱱ ᱛᱟᱵᱚᱱᱟ᱾ ᱟᱪᱪᱷᱟ, ᱢᱤᱫᱴᱮᱱ ᱱᱚᱰᱮ ᱠᱟᱛᱷᱟ ᱢᱤᱫᱴᱮᱱ ᱡᱩᱴᱤᱭᱮᱫᱟ, ᱦᱮᱸ ᱥᱮ? ᱟᱪᱪᱷᱟ, ᱤᱧ ᱰᱟᱭᱨᱮᱠᱴ ᱜᱤᱧ ᱨᱚᱲ ᱮᱫᱟ, ᱰᱟᱭᱨᱮᱠᱴ ᱫᱚ ᱵᱟᱹᱧ ᱢᱮᱱᱮᱫᱼᱟ᱾ ᱟᱞᱮ ᱨᱮᱱ ᱢᱤᱫᱴᱮᱱ ᱨᱮᱥᱱᱟᱞ ᱠᱚ ᱡᱮᱞ ᱠᱮᱫᱮᱭᱟ, ᱦᱮᱸ ᱥᱮ? ᱟᱪᱪᱷᱟ, ᱩᱱᱤᱭᱟᱜ ᱪᱮᱫ ᱛᱟᱦᱮᱸ ᱞᱮᱱᱟ? ᱡᱮᱞ ᱨᱮᱱᱟᱜ ᱠᱟᱨᱚᱱ ᱪᱮᱫ ᱛᱟᱦᱮᱸ ᱞᱮᱱᱟ? ᱩᱱᱤ ᱡᱟᱦᱟᱸ ᱠᱚ ᱠᱟᱛᱷᱟᱭ ᱨᱚᱲ ᱞᱮᱫᱟᱭ, ᱦᱮᱸ ᱥᱮ? ᱩᱱᱤ ᱥᱟᱶᱛᱮ ᱫᱩᱲᱩᱵ ᱠᱟᱛᱮ ᱚᱱᱟ ᱛᱮᱞᱟ ᱦᱟᱛᱟᱣ ᱵᱟᱭ ᱜᱟᱱ ᱠᱚᱜᱼᱟ? ᱩᱱᱤ ᱪᱮᱛᱟᱱ ᱨᱮ ᱡᱟᱦᱟᱸ ᱱᱟᱦᱟᱪᱟᱨ ᱦᱩᱭᱱᱟ, ᱡᱟᱦᱟᱸ ᱡᱮᱞ ᱦᱩᱭᱱᱟ, ᱡᱟᱦᱟᱸ ᱮᱴᱠᱮᱴᱚᱬᱮ ᱥᱤᱨᱡᱟᱹᱣ ᱮᱱᱟ, ᱪᱮᱫ ᱩᱱᱤ ᱚᱱᱟ ᱠᱷᱚᱱ ᱨᱮᱥᱱᱟᱞ ᱰᱟᱦᱟᱨ ᱩᱭᱦᱟᱹᱨ ᱦᱩᱫᱤᱥ ᱠᱷᱚᱱ ᱚᱪᱚᱜ ᱮᱱᱟ? ᱥᱟᱹᱨᱤᱭᱟᱜ ᱠᱷᱚᱱ ᱚᱠᱚᱭ ᱦᱚᱸ ᱵᱟᱭ ᱚᱪᱚᱜᱼᱟ, ᱟᱢ ᱦᱚᱸ ᱵᱟᱢ ᱚᱪᱚᱜᱼᱟ ᱠᱳᱱᱳ ᱵᱟᱹᱵᱩ᱾ ᱡᱟᱦᱟᱸ ᱛᱤᱱᱟᱹᱜ ᱜᱮ ᱡᱟᱦᱟᱸᱭ ᱡᱟᱦᱟᱱᱟᱜ ᱢᱮᱛᱟᱢ, ᱫᱟᱞ ᱢᱮ, ᱛᱚᱞ ᱢᱮ, ᱜᱚᱡ ᱨᱮᱢ ᱜᱚᱡᱚᱜᱼᱟ, ᱢᱮᱱᱠᱷᱟᱱ ᱥᱟᱹᱨᱤᱭᱟᱜ ᱠᱷᱚᱱ ᱚᱠᱚᱭ ᱦᱚᱸ ᱵᱟᱭ ᱚᱪᱚᱜ ᱫᱟᱲᱮᱭᱟᱜᱼᱟ᱾ ᱜᱚᱡ ᱨᱮᱢ ᱜᱚᱡᱚᱜᱼᱟ᱾ ᱦᱚᱲᱮ ᱜᱚᱡ ᱫᱟᱲᱮᱭᱟᱜᱼᱟ, ᱟᱹᱰᱤ ᱟᱥᱟᱱ ᱠᱟᱱᱟ᱾ ᱨᱚᱵᱤᱱ ᱦᱮᱢᱵᱨᱚᱢ ᱜᱚᱡ ᱟᱹᱰᱤ ᱟᱥᱟᱱ ᱠᱟᱱᱟ, ᱥᱮ ᱟᱨᱦᱚᱸ ᱨᱮᱥᱱᱟᱞ ᱠᱚ ᱜᱚᱡ ᱟᱹᱰᱤ ᱟᱥᱟᱱ ᱠᱟᱱᱟ᱾ ᱟᱹᱰᱤ ᱜᱟᱱ ᱦᱚᱲ ᱠᱚ ᱞᱟᱹᱭ ᱠᱟᱜᱼᱟ, ᱟᱢ ᱦᱤᱡᱩᱜ ᱢᱮ, ᱜᱚᱡ ᱢᱮᱭᱟᱞᱮ, ᱦᱟᱱᱠᱟ ᱢᱮᱭᱟᱞᱮ, ᱱᱚᱝᱠᱟ ᱢᱮᱭᱟᱞᱮ, ᱟᱹᱰᱤ ᱜᱟᱱ ᱦᱚᱲ ᱥᱮ ᱦᱩᱭ ᱟᱠᱟᱱᱟ ᱤᱧ ᱥᱟᱶᱛᱮ᱾ ᱢᱮᱱᱠᱷᱟᱱ ᱪᱮᱫ ᱜᱚᱡ ᱠᱟᱫᱮᱭᱟ ᱠᱚ? ᱪᱮᱫᱟᱜ ᱵᱟᱢ ᱜᱚᱡᱮ ᱠᱟᱱᱟ? ᱜᱚᱡ ᱠᱷᱟᱡ ᱜᱚᱡᱮᱧ ᱢᱮ, ᱮᱱᱛᱮ ᱨᱮ ᱪᱮᱫ ᱯᱨᱚᱢᱟᱱᱚᱜᱼᱟ? ᱛᱚ ᱡᱮᱞ ᱦᱩᱭ ᱟᱠᱟᱱᱟ᱾ ᱛᱚ ᱡᱮᱞ ᱦᱩᱭ ᱟᱠᱟᱱ ᱠᱷᱟᱱ ᱫᱚ ᱪᱮᱫ ᱪᱤᱠᱟᱹᱭᱮᱱᱟ? ᱪᱮᱫ ᱦᱚᱸ ᱵᱟᱝ ᱠᱟᱱᱟ᱾ ᱡᱮᱞ ᱨᱮ ᱤᱧ ᱞᱟᱹᱭᱫᱟ, ᱡᱮᱞ ᱪᱟᱞᱟᱜ ᱞᱟᱹᱠᱛᱤ ᱠᱟᱱᱟ, ᱡᱚᱛᱚ ᱦᱚᱲ ᱢᱤᱫ ᱫᱷᱟᱣ ᱠᱟᱛᱮ ᱡᱮᱞ ᱪᱟᱞᱟᱜ ᱛᱟᱵᱚᱱ ᱯᱮ, ᱟᱹᱰᱤ ᱜᱟᱱ ᱥᱮᱬᱟ ᱨᱮᱱᱟᱜ ᱢᱮᱱᱟᱜ ᱟᱠᱟᱫᱟ᱾ ᱤᱧ ᱞᱟᱹᱭᱟᱢ ᱠᱟᱱᱟ, ᱠᱳᱱᱳ ᱥᱟᱹᱨᱤ ᱠᱟᱛᱷᱟᱧ ᱞᱟᱹᱭᱟᱢ ᱠᱟᱱᱟ᱾ ᱤᱧ ᱵᱟᱹᱧ ᱪᱟᱞᱟᱣ ᱵᱟᱲᱟ ᱟᱠᱟᱱᱟ, ᱤᱧ ᱱᱤᱛ ᱫᱷᱟᱹᱵᱤᱡ ᱢᱤᱫᱴᱮᱱ ᱦᱚᱸ ᱠᱚᱢᱯᱞᱮᱱ ᱵᱟᱹᱱᱩᱜᱼᱟ᱾ ᱱᱤᱭᱟᱹ 26 ᱵᱚᱪᱷᱚᱨ ᱱᱚᱣᱟ ᱦᱩᱞᱥᱟᱹᱭ ᱨᱮ ᱡᱩᱫᱤ ᱡᱟᱦᱟᱸ ᱛᱤᱥ ᱦᱩᱭᱩᱜᱼᱟ, ᱤᱧ ᱞᱟᱸᱫᱟ ᱞᱟᱸᱫᱟ ᱛᱤᱧ ᱪᱟᱞᱟᱜᱼᱟ, ᱪᱮᱫ ᱦᱚᱸ ᱮᱴᱠᱮᱴᱚᱬᱮ ᱵᱟᱹᱱᱩᱜᱼᱟ, ᱪᱮᱫ ᱦᱚᱸ ᱵᱚᱛᱚᱨ ᱨᱮᱱᱟᱜ ᱵᱟᱹᱱᱩᱜᱼᱟ᱾ ᱤᱧ ᱢᱟᱧ ᱢᱮᱱᱮᱫ, ᱡᱟᱦᱟᱸ ᱡᱤᱱᱤᱥ ᱱᱚᱰᱮ ᱵᱟᱝ ᱥᱮᱬᱟᱜ ᱠᱟᱱᱟ, ᱯᱟᱪᱮ ᱟᱨᱚ ᱪᱮᱫ ᱪᱮᱫ ᱠᱚ ᱥᱮᱬᱟ ᱨᱮᱱᱟᱜ ᱵᱟᱹᱠᱤ ᱢᱮᱱᱟᱜᱼᱟ, ᱚᱱᱟ ᱡᱮᱞ ᱨᱮ ᱪᱟᱞᱟᱣ ᱠᱟᱛᱮ ᱥᱮᱬᱟ ᱜᱟᱱᱚᱜᱼᱟ᱾ ᱢᱤᱫ ᱫᱷᱟᱣ ᱠᱟᱛᱮ ᱡᱮᱞ ᱪᱟᱞᱟᱜ ᱞᱟᱹᱠᱛᱤ ᱠᱟᱱᱟ᱾ ᱢᱤᱫᱴᱮᱱ ᱜᱚᱝᱠᱮ, ᱟᱵᱮᱱᱟᱜ ᱪᱮᱫ ᱵᱷᱟᱞᱮ ᱞᱤᱧ ᱵᱩᱡᱟ ᱱᱤᱭᱟᱹ ᱜᱮ, ᱢᱟᱱᱮ ᱟᱵᱮᱱ ᱵᱮᱱ ᱵᱟᱧᱪᱟᱜ ᱠᱟᱱᱟ, ᱠᱩᱠᱞᱤ ᱢᱮᱱᱟᱜ ᱛᱟᱵᱮᱱᱟ, ᱚᱱᱟ ᱠᱩᱠᱞᱤ ᱮᱱᱥᱟᱨ ᱡᱚᱛ ᱜᱷᱟᱹᱲᱤᱡ ᱵᱟᱝ ᱵᱮᱱ ᱧᱟᱢ ᱮᱫᱟ, ᱛᱚᱛ ᱜᱷᱟᱹᱲᱤᱡ ᱫᱚ ᱟᱵᱮᱱᱟᱜ ᱡᱟᱦᱟᱸ ᱢᱟᱠᱥᱟᱫ ᱥᱮ ᱡᱟᱦᱟᱸ ᱟᱵᱮᱱᱟᱜ ᱪᱤᱱᱛᱟᱹ ᱵᱷᱟᱵᱽᱱᱟ ᱫᱚ ᱥᱟᱹᱦᱤ ᱜᱮ ᱛᱟᱵᱮᱱᱟ, ᱦᱮᱸ ᱥᱮ ᱵᱟᱝ? ᱢᱟᱱᱮ ᱟᱵᱮᱱ ᱴᱷᱮᱱ ᱠᱳᱱᱳ ᱠᱷᱩᱸᱛ ᱵᱟᱹᱱᱩᱜᱼᱟ ᱢᱤᱫᱴᱮᱱ ᱦᱚᱸ, ᱡᱮ ᱵᱟᱝ, ᱱᱟᱥᱮ ᱵᱟᱝ᱾ ᱢᱮᱱᱟᱜᱼᱟ, ᱦᱮᱸ ᱥᱮ, ᱢᱚᱱᱮ ᱨᱮ᱾ ᱵᱟᱝ᱾ ᱠᱷᱩᱸᱛ ᱫᱚ ᱵᱟᱹᱱᱩᱜ ᱛᱟᱵᱮᱱᱟ, ᱠᱩᱠᱞᱤ ᱢᱮᱱᱟᱜ ᱛᱟᱵᱮᱱᱟ, ᱠᱩᱠᱞᱤ ᱨᱮᱱᱟᱜ ᱮᱱᱥᱟᱨ ᱧᱟᱢ ᱞᱮᱠᱷᱟᱱ ᱜᱮ ᱡᱷᱚᱛᱚ ᱥᱚᱢᱚᱥᱥᱟ ᱥᱚᱢᱟᱫᱷᱟᱱ ᱮᱱᱟ, ᱦᱮᱸ ᱥᱮ? ᱪᱟᱵᱟᱭᱮᱱᱟ, ᱪᱟᱵᱟᱭᱮᱱᱟ᱾ ᱦᱤᱝᱥᱟᱹ ᱦᱤᱝᱥᱤ ᱨᱟᱹᱜᱤ ᱟᱹᱲᱤᱥ ᱥᱮ ᱢᱟᱱᱮ ᱚᱱᱠᱟ ᱞᱮᱠᱟᱱᱟᱜ ᱪᱮᱫ ᱦᱚᱸ ᱤᱭᱟᱹ ᱫᱚ ᱵᱟᱹᱱᱩᱜ ᱛᱟᱵᱮᱱᱟ᱾ ᱵᱟᱝ, ᱮᱠᱟᱞ ᱵᱟᱝ᱾ ᱤᱧ ᱟᱹᱰᱤ ᱜᱟᱱ ᱦᱚᱲ ᱥᱟᱶᱛᱮ ᱡᱟᱦᱟᱸᱭ ᱠᱚᱣᱟᱜ ᱠᱚᱱᱴᱨᱳᱵᱷᱟᱨᱥᱤ ᱡᱟᱦᱟᱸᱭ ᱠᱚ ᱥᱟᱶᱛᱮ ᱦᱩᱭ ᱠᱟᱱᱟ, ᱛᱮᱦᱮᱧ ᱫᱷᱟᱹᱨᱤᱡ ᱛᱮ ᱯᱷᱳᱱ ᱛᱮ ᱨᱚᱯᱚᱲ ᱵᱟᱲᱟ ᱦᱩᱭᱩᱜ ᱜᱮᱭᱟ᱾ ᱪᱮᱫ ᱦᱚᱸ ᱮᱴᱠᱮᱴᱚᱬᱮ ᱵᱟᱹᱱᱩᱜ᱾ ᱟᱫᱚ ᱚᱠᱚᱭ ᱠᱚ ᱟᱹᱰᱤ ᱡᱟᱹᱥᱛᱤ ᱚᱠᱚᱭ ᱠᱚᱫᱚ ᱟᱨᱦᱚᱸ ᱟᱹᱰᱤ ᱡᱟᱹᱥᱛᱤ ᱨᱟᱹᱜᱤ ᱢᱮᱱᱟᱜ ᱠᱚᱣᱟ, ᱩᱱᱠᱩ ᱫᱚ ᱯᱷᱳᱱ ᱜᱮ ᱵᱟᱠᱚ ᱯᱷᱳᱱᱟ, ᱟᱨ ᱯᱷᱳᱱ ᱟᱠᱚ ᱠᱷᱟᱱ ᱵᱟᱠᱚ ᱨᱟᱠᱟᱵᱟ, ᱟᱨ ᱨᱚᱯᱚᱲ ᱜᱮ ᱵᱟᱝ ᱦᱩᱭᱩᱜᱼᱟ, ᱥᱟᱺᱜᱤᱧ ᱥᱟᱺᱜᱤᱧ ᱜᱮᱭᱟ ᱵᱚᱱ᱾ ᱢᱮᱱᱠᱷᱟᱱ ᱩᱱᱠᱩ ᱥᱟᱶᱛᱮ ᱡᱟᱦᱟᱸᱭ ᱠᱚ ᱟᱹᱰᱤ ᱡᱟᱹᱥᱛᱤ ᱨᱟᱸᱜᱟᱣ ᱢᱮᱱᱟᱜ ᱤᱧ ᱪᱮᱛᱟᱱ ᱨᱮ, ᱩᱱᱠᱩ ᱥᱟᱶᱛᱮ ᱨᱚᱯᱚᱲ ᱜᱮ ᱵᱟᱝ ᱦᱩᱭᱩᱜ ᱠᱟᱱᱟ᱾ ᱟᱨ ᱚᱠᱚᱭ ᱠᱚ ᱫᱚ ᱠᱚ ᱵᱩᱡᱽ ᱧᱟᱢ ᱛᱤᱭᱳᱜ ᱟᱠᱚ, ᱦᱮᱸ ᱥᱮ, ᱚᱱᱠᱟ ᱟᱹᱰᱤ ᱜᱟᱱ ᱢᱮᱱᱟᱜ ᱟᱠᱟᱫ ᱠᱚᱣᱟ, ᱵᱟᱹᱧ ᱧᱩᱛᱩᱢᱮᱜᱼᱟ᱾ ᱦᱮᱸ, ᱟᱹᱰᱤ ᱜᱟᱱ ᱚᱱᱠᱟ ᱢᱮᱱᱟᱜ ᱟᱠᱟᱫ ᱠᱚᱣᱟ ᱡᱟᱦᱟᱸ ᱫᱚ ᱯᱷᱳᱱ ᱟᱠᱟᱫ ᱠᱚᱣᱟ, ᱯᱷᱳᱱ ᱠᱟᱛᱮ ᱞᱟᱹᱭ ᱟᱠᱟᱫ ᱠᱚᱣᱟ᱾ ᱛᱚ ᱩᱱᱨᱮ ᱤᱧᱤᱧ ᱢᱚᱱᱮᱭᱟ ᱩᱱᱠᱩᱣᱟᱜ ᱯᱷᱳᱱ, ᱩᱱᱠᱩᱣᱟᱜ ᱨᱚᱯᱚᱲ, ᱩᱱᱠᱩᱣᱟᱜ ᱛᱷᱩᱛᱤ, ᱤᱧᱤᱧ ᱢᱚᱱᱮᱭᱟ ᱡᱮ ᱵᱟᱝ, ᱤᱧ ᱥᱟᱹᱨᱤ ᱰᱟᱦᱟᱨ ᱨᱮᱜᱮ ᱢᱤᱱᱟᱹᱧᱟ, ᱥᱟᱹᱨᱤ ᱰᱟᱦᱟᱨ ᱨᱮᱜᱮᱧ ᱛᱟᱲᱟᱢ ᱟᱠᱟᱫ, ᱥᱟᱹᱨᱤ ᱩᱭᱦᱟᱹᱨ ᱦᱩᱫᱤᱥ ᱨᱮᱜᱮᱧ ᱛᱟᱲᱟᱢ ᱟᱠᱟᱫ, ᱥᱟᱹᱨᱤ ᱰᱟᱦᱟᱨ ᱨᱮᱜᱮ ᱢᱤᱱᱟᱹᱧᱟ᱾ ᱟᱨ ᱵᱟᱝᱠᱷᱟᱱ ᱩᱱᱠᱩ ᱡᱟᱦᱟᱸᱭ ᱠᱚ ᱥᱟᱶᱛᱮ ᱩᱱᱟᱹᱜ ᱠᱚᱱᱴᱨᱳᱵᱷᱟᱨᱥᱤ ᱦᱩᱭ ᱠᱟᱱᱟ, ᱩᱱᱠᱩ ᱪᱮᱫᱟᱜ ᱠᱚ ᱯᱷᱳᱱ ᱜᱮᱭᱟ? ᱪᱮᱫᱟᱜ ᱥᱟᱹᱜᱟᱹᱭ ᱠᱚ ᱫᱚᱦᱚᱭᱟ ᱛᱮᱦᱮᱧ? ᱩᱱᱠᱩ ᱞᱮᱠᱟ ᱦᱚᱲ ᱡᱟᱦᱟᱸᱭ ᱠᱚ ᱨᱟᱹᱜᱤ ᱟᱠᱟᱱᱟ ᱠᱚ ᱟᱹᱰᱤ ᱡᱟᱹᱥᱛᱤ ᱜᱮ, ᱩᱱᱠᱩ ᱡᱟᱦᱟᱸᱭ ᱵᱟᱠᱚ ᱯᱷᱳᱱᱮᱫ, ᱩᱱᱠᱩ ᱞᱮᱠᱟ ᱩᱱᱤ ᱦᱚᱸ ᱵᱟᱭ ᱯᱷᱳᱱ ᱠᱮᱭᱟ, ᱥᱮ ᱚᱱᱠᱟᱱ ᱠᱚ ᱵᱟᱠᱚ ᱯᱷᱳᱱ ᱠᱮᱭᱟ᱾ ᱦᱮᱸ ᱫᱚ ᱦᱮᱸ ᱜᱮ᱾ ᱛᱟᱦᱞᱮ ᱤᱧᱟᱹᱜ ᱢᱮᱱ ᱫᱚ ᱠᱟᱱᱟ ᱡᱮ ᱟᱢ ᱫᱚ ᱤᱧ ᱟᱞᱚᱢ ᱨᱟᱹᱜᱤᱧᱟ, ᱤᱧᱟᱹᱜ ᱠᱟᱛᱷᱟ ᱨᱟᱹᱜᱤᱭᱟᱢ, ᱤᱧᱟᱹᱜ ᱚᱱᱟ ᱨᱮᱱᱟᱜ ᱛᱩᱞᱟᱹ ᱡᱚᱠᱷᱟ ᱟᱢ ᱚᱸᱰᱮ ᱠᱷᱚᱱ ᱵᱮᱴᱟᱨ, ᱤᱧ ᱡᱟᱦᱟᱸᱧ ᱨᱚᱲ ᱮᱫᱟ, ᱡᱟᱦᱟᱸ ᱮᱜᱮᱱᱥᱴ ᱤᱧ ᱨᱚᱲ ᱮᱫᱟ, ᱚᱱᱟ ᱠᱷᱚᱱ ᱵᱮᱴᱟᱨ ᱢᱤᱫᱴᱮᱱ ᱟᱢ ᱚᱱᱟ ᱨᱮᱱᱟᱜ ᱯᱨᱚᱢᱟᱱ ᱠᱚ ᱥᱮ ᱚᱱᱟ ᱨᱮᱱᱟᱜ ᱞᱚᱡᱤᱠ ᱠᱚ, ᱚᱱᱟ ᱨᱮᱱᱟᱜ ᱵᱮᱠᱠᱷᱟ ᱠᱚ ᱩᱰᱩᱠ ᱠᱟᱜ ᱢᱮ ᱥᱮ᱾ ᱥᱳᱥᱟᱞ ᱢᱤᱰᱤᱭᱟ ᱨᱮ ᱩᱰᱩᱠ ᱠᱟᱛᱮ ᱤᱧ ᱮᱠᱥᱯᱳᱡᱽ ᱜᱚᱫ ᱠᱟᱹᱧ ᱢᱮᱥᱮ᱾ ᱵᱟᱥ᱾ ᱦᱚᱲ, ᱫᱤᱥᱚᱢ ᱦᱚᱲ, ᱱᱤᱛ ᱢᱟ ᱟᱹᱰᱤ ᱟᱹᱰᱤ ᱵᱮᱥ ᱢᱤᱫᱴᱮᱱ ᱯᱞᱟᱴᱯᱷᱚᱨᱢ ᱢᱮᱱᱟᱜ ᱟᱠᱟᱫ, ᱥᱳᱥᱟᱞ ᱢᱤᱰᱤᱭᱟ, ᱥᱟᱢᱟᱡᱤᱠ ᱢᱟᱫᱽᱫᱷᱚᱢ᱾ ᱢᱤᱫᱴᱮᱡ ᱠᱟᱛᱷᱟ ᱞᱤᱧ ᱞᱟᱹᱭᱟ ᱜᱚᱢᱠᱮ᱾ ᱦᱮᱸ᱾ ᱡᱟᱦᱟᱸ ᱦᱩᱭᱩᱜ ᱠᱟᱱᱟ, ᱡᱟᱦᱟᱸ ᱢᱟᱱᱮ ᱟᱹᱰᱤ ᱤᱢᱯᱚᱨᱴᱮᱱᱴ ᱡᱤᱱᱤᱥ ᱠᱟᱱᱟ, ᱢᱟᱱᱮ ᱥᱤᱠᱠᱷᱟ ᱫᱚ ᱟᱭᱢᱟ ᱦᱚᱲ ᱜᱮᱠᱚ ᱦᱟᱛᱟᱣᱟ, ᱦᱮᱸ ᱥᱮ? ᱢᱟᱱᱮ ᱥᱤᱠᱠᱷᱟ ᱫᱚ ᱡᱷᱚᱛᱚ ᱨᱚᱠᱚᱢ ᱥᱮᱫ ᱛᱮᱜᱮ ᱧᱟᱢᱚᱜᱼᱟ, ᱥᱤᱠᱠᱷᱟ ᱫᱚ ᱟᱹᱰᱤ ᱨᱚᱠᱚᱢ ᱥᱮᱫ ᱛᱮᱜᱮ ᱠᱚ ᱦᱟᱛᱟᱣᱟ, ᱠᱤᱱᱛᱩ ᱯᱨᱚᱯᱟᱨ ᱡᱩᱠᱛᱤ, ᱡᱟᱦᱟᱸ ᱥᱚᱴᱷᱤᱠ ᱡᱩᱠᱛᱤ, ᱚᱱᱟ ᱫᱚ ᱡᱷᱚᱛᱚ ᱦᱚᱲ ᱫᱚ ᱵᱟᱝ ᱠᱚ ᱫᱟᱲᱮᱭᱟᱜᱼᱟ᱾ ᱦᱮᱸ ᱥᱮ ᱵᱟᱝ? ᱯᱨᱚᱯᱟᱨ ᱡᱟᱦᱟᱸ ᱥᱚᱴᱷᱤᱠ ᱡᱩᱠᱛᱤ, ᱚᱱᱟ ᱡᱩᱠᱛᱤ ᱡᱩᱫᱤᱢ ᱦᱟᱨᱟᱣ ᱫᱟᱲᱮᱭᱟᱫᱟᱭᱟ ᱠᱷᱟᱱ ᱫᱚ ᱩᱱᱤ ᱦᱚᱸᱭ ᱞᱟᱹᱭᱟ ᱡᱮ ᱵᱟᱝ, ᱦᱮᱸ, ᱥᱟᱹᱨᱤ ᱠᱟᱛᱷᱟ ᱠᱟᱱᱟ ᱛᱚ ᱱᱚᱣᱟ ᱫᱚ ᱮᱠᱫᱚᱢ᱾ ᱮᱠᱵᱟᱨᱮ᱾ ᱦᱮᱸ ᱥᱮ ᱵᱟᱝ? ᱡᱩᱠᱛᱤ ᱠᱷᱚᱱ ᱫᱚ ᱵᱟᱝ ᱢᱟᱨᱟᱝᱟ ᱪᱮᱫ ᱜᱮ᱾ ᱟᱢ ᱡᱩᱫᱤ ᱢᱚᱱᱮ ᱠᱚᱨᱚ, ᱠᱟᱛᱷᱟ ᱠᱟᱛᱷᱟᱧ ᱞᱟᱹᱭᱫᱟ, ᱟᱢ ᱡᱩᱫᱤ ᱜᱟᱯᱟ ᱫᱤᱱ ᱡᱩᱠᱛᱤ ᱠᱟᱛᱮ ᱡᱟᱦᱟᱸᱴᱟᱜ ᱡᱤᱱᱤᱥᱮᱢ ᱵᱩᱡᱷᱟᱹᱣ ᱤᱧᱟ, ᱤᱧ ᱪᱤᱠᱟᱛᱤᱧ ᱵᱟᱝᱟ? ᱟᱢ ᱞᱟᱹᱭ ᱢᱮ᱾ ᱢᱚᱫᱚᱱ ᱦᱮᱢᱵᱨᱚᱢ ᱞᱟᱹᱭ ᱨᱮ ᱦᱮᱡ ᱟᱠᱟᱱ ᱛᱟᱦᱮᱸ, ᱩᱱᱤ ᱡᱩᱠᱛᱤ ᱟᱛᱮᱫ ᱟᱨ ᱠᱟᱹᱢᱤ ᱛᱮ ᱦᱟᱛᱮ ᱠᱚᱞᱚᱢᱮ ᱡᱩᱫᱤ ᱤᱧ ᱚᱸᱰᱮ ᱩᱫᱩᱜ ᱥᱚᱫᱚᱨ ᱠᱮᱫ, ᱤᱧᱟᱹᱜ ᱵᱟᱝ ᱨᱮᱱᱟᱜ ᱛᱟᱦᱮᱸ ᱞᱮᱱᱟ? ᱵᱟᱝ᱾ ᱚᱱᱟ ᱡᱟᱦᱟᱸ ᱠᱮᱢᱮᱨᱟ ᱛᱟᱦᱮᱸ ᱞᱮᱱᱟ, ᱚᱱᱟ ᱠᱮᱢᱮᱨᱟ ᱫᱚ ᱤᱧ ᱢᱚᱛᱚ ᱤᱧ ᱧᱮᱞᱮᱫ ᱛᱟᱦᱮᱱᱟ ᱥᱮ ᱤᱧ ᱢᱚᱛᱚ ᱤᱧ ᱪᱟᱹᱞᱩ ᱟᱠᱟᱫ ᱛᱟᱦᱮᱱᱟ? ᱵᱟᱝ᱾ ᱟᱨ ᱚᱱᱟ ᱠᱮᱢᱮᱨᱟ ᱡᱟᱦᱟᱸ ᱞᱟᱭᱤᱵᱷ ᱪᱟᱹᱞᱩᱜ ᱠᱟᱱ ᱛᱟᱦᱮᱸᱫ, ᱚᱱᱟ ᱫᱚ ᱠᱷᱟᱹᱞᱤ ᱥᱟᱶᱛᱟ ᱮᱵᱷᱮᱱ ᱢᱚᱛᱚ ᱫᱚ ᱵᱟᱭ ᱧᱮᱞᱮᱫ ᱛᱟᱦᱮᱸᱫ ᱥᱮ ᱟᱨ ᱡᱟᱦᱟᱸ ᱠᱚ ᱪᱮᱱᱮᱞ ᱠᱚ ᱛᱟᱦᱮᱸ ᱞᱮᱱᱟ, ᱩᱱᱠᱩ ᱢᱚᱛᱚ ᱫᱚ ᱵᱟᱝ, ᱫᱤᱥᱚᱢ ᱨᱮᱱ ᱦᱚᱲ ᱠᱚ ᱧᱮᱞᱮᱫ ᱛᱟᱦᱮᱱᱟ᱾ ᱤᱧ ᱡᱟᱦᱟᱸᱭ ᱵᱟᱠᱚ ᱠᱩᱥᱤᱧᱟ, ᱩᱱᱠᱩ ᱦᱚᱲ ᱠᱚ ᱧᱮᱞᱮᱫ ᱛᱟᱦᱮᱸᱫ, ᱡᱟᱦᱟᱸᱭ ᱠᱚ ᱠᱩᱥᱤᱧᱟ, ᱩᱱᱠᱩ ᱦᱚᱸᱠᱚ ᱧᱮᱞᱮᱫ ᱛᱟᱦᱮᱱᱟ᱾ ᱥᱟᱹᱨᱤ ᱠᱟᱛᱷᱟ ᱱᱚᱣᱟ ᱠᱟᱱᱟ, ᱡᱟᱦᱟᱸᱭ ᱠᱚ ᱵᱟᱝ ᱠᱚ ᱠᱩᱥᱤ ᱠᱟᱫᱤᱧ ᱛᱟᱦᱮᱸᱜᱼᱟ, ᱩᱱᱠᱩ ᱦᱚᱸᱠᱚ ᱥᱟᱨᱦᱟᱣ ᱠᱟᱫᱤᱧ ᱛᱟᱦᱮᱱᱟ ᱚᱱᱟ ᱵᱷᱤᱰᱤᱭᱳ ᱨᱮ, ᱥᱟᱨᱦᱟᱣ ᱠᱟᱫᱤᱧᱟ ᱠᱚ᱾ ᱪᱮᱫᱟᱜ ᱥᱮ ᱟᱡ ᱴᱷᱮᱱ ᱯᱩᱨᱟᱹ ᱢᱚᱠᱟ ᱛᱟᱦᱮᱸ ᱞᱮᱱᱟ, ᱟᱡ ᱯᱩᱨᱟᱹ ᱯᱞᱟᱴᱯᱷᱚᱨᱢ ᱮᱢ ᱦᱩᱭ ᱞᱮᱱᱟ ᱢᱚᱫᱚᱱ ᱫᱟ, ᱡᱮ ᱟᱢ ᱩᱫᱩᱜ ᱢᱮ᱾ ᱟᱡ ᱩᱫᱩᱜ ᱠᱮᱭᱟ, ᱤᱧ ᱵᱟᱝ ᱨᱮᱱᱟᱜ ᱵᱟᱝ ᱛᱟᱦᱮᱸ ᱞᱮᱱ ᱛᱤᱧ, 50 ᱞᱟᱠᱷ ᱴᱟᱠᱟ ᱚᱸᱰᱮ ᱜᱮ ᱛᱤᱸᱜᱩ ᱠᱟᱛᱮ ᱞᱮᱠᱷᱟ ᱞᱮᱠᱷᱟ ᱛᱮ ᱮᱢ ᱦᱩᱭ ᱠᱚᱜ ᱛᱤᱧᱟ᱾ ᱟᱨ ᱚᱱᱟ ᱞᱮᱠᱷᱟ ᱠᱟᱛᱮ ᱮᱢ ᱢᱟ ᱦᱩᱭ ᱠᱚᱜ ᱛᱤᱧᱟ, ᱟᱨ ᱤᱧ ᱯᱩᱨᱟᱹ ᱯᱷᱩᱞ ᱮᱠᱥᱯᱳᱡᱽ ᱠᱚᱜ ᱤᱧ᱾ ᱫᱚᱲᱦᱟ ᱟᱨ ᱵᱟᱹᱧ ᱦᱮᱡ ᱫᱟᱲᱮ ᱠᱮᱭᱟ, ᱫᱚᱲᱦᱟ ᱟᱨ ᱥᱳᱥᱟᱞ ᱢᱤᱰᱤᱭᱟ ᱨᱮ ᱤᱧᱟᱹᱜ ᱢᱚᱪᱟ, ᱤᱧᱟᱹᱜ ᱢᱩᱴᱷᱟᱹᱱ ᱵᱟᱹᱧ ᱩᱫᱩᱜ ᱫᱟᱲᱮ ᱠᱮᱭᱟ᱾ ᱟᱨ ᱢᱤᱫᱴᱮᱡ ᱠᱟᱛᱷᱟᱧ ᱱᱚᱰᱮᱧ ᱞᱟᱹᱭᱟᱢ ᱠᱟᱱᱟ, ᱥᱟᱬᱮᱥ ᱯᱟᱹᱴᱷᱩᱣᱟᱹ, ᱢᱤᱫᱴᱮᱱ ᱥᱟᱬᱮᱥ ᱯᱟᱹᱴᱷᱩᱣᱟᱹ ᱜᱤᱫᱽᱨᱟᱹ, ᱩᱱᱤ ᱞᱟᱹᱭ ᱞᱮᱜᱼᱟ, "ᱵᱤᱧ ᱜᱮᱨ ᱵᱟᱝᱢᱟ ᱠᱟᱛᱷᱟ ᱡᱷᱟᱲ ᱛᱮ ᱪᱟᱵᱟᱜᱼᱟ", ᱦᱮᱸ ᱥᱮ? ᱡᱷᱟᱲ ᱛᱮ ᱪᱟᱵᱟᱜᱼᱟ ᱥᱮ ᱨᱟᱱ ᱨᱮᱦᱮᱫ ᱛᱮ ᱪᱟᱵᱟᱜᱼᱟ᱾ ᱩᱱᱤ ᱡᱩᱫᱤ ᱛᱮᱦᱮᱧ ᱚᱱᱟ ᱜᱮ ᱡᱩᱫᱤ ᱟᱭᱟᱜ ᱵᱷᱤᱰᱤᱭᱳ ᱨᱮ ᱩᱫᱩᱜ ᱠᱮᱭᱟᱭ, ᱛᱟᱦᱞᱮ ᱤᱧᱟᱹᱜ ᱠᱟᱛᱷᱟ ᱪᱮᱫ ᱛᱟᱦᱮᱸ ᱠᱚᱜᱼᱟ? ᱦᱮᱡ ᱫᱟᱲᱮ ᱠᱤᱧ ᱥᱳᱥᱟᱞ ᱢᱤᱰᱤᱭᱟ ᱨᱮ? ᱵᱟᱝ᱾ ᱤᱧᱟᱹᱜ ᱢᱤᱫᱴᱮᱱ ᱜᱮ ᱠᱟᱛᱷᱟ ᱠᱟᱱᱟ ᱡᱮ ᱤᱧ ᱫᱚ ᱵᱟᱹᱧ ᱞᱟᱹᱭᱟ ᱡᱮ ᱤᱧ ᱯᱟᱸᱡᱟᱧ ᱯᱮ, ᱤᱧ ᱵᱟᱹᱧ ᱞᱟᱹᱭᱟ ᱤᱧ ᱥᱟᱶ ᱨᱮ ᱜᱚᱲᱚᱜ ᱯᱮ, ᱵᱟᱝ᱾ ᱟᱢ ᱡᱩᱫᱤ ᱢᱚᱱᱮᱭᱟ ᱨᱚᱵᱤᱱ ᱫᱟ ᱞᱚᱡᱤᱠᱞᱤ ᱠᱟᱛᱷᱟᱭᱮᱫᱼᱟᱭ, ᱥᱟᱭᱮᱱᱴᱤᱯᱷᱤᱠ ᱠᱟᱛᱷᱟᱭᱮᱫᱼᱟᱭ, ᱥᱟᱭᱮᱱᱴᱤᱯᱷᱤᱠ ᱴᱮᱢᱯᱟᱨᱟᱢᱮᱱᱴ ᱯᱟᱥᱱᱟᱣ ᱨᱮᱱᱟᱜ ᱠᱩᱨᱩᱢᱩᱴᱩ ᱟᱠᱟᱫ, ᱟᱢ ᱡᱩᱫᱤ ᱢᱚᱱᱮᱭᱟ ᱡᱮ ᱵᱟᱝ ᱥᱟᱹᱨᱤ ᱜᱮᱭᱟ, ᱡᱚᱛᱷᱟᱛ ᱜᱮᱭᱟ ᱟᱨ ᱱᱚᱣᱟ ᱞᱟᱹᱠᱛᱤ ᱠᱟᱱᱟ, ᱱᱚᱣᱟ ᱵᱮᱴᱷᱤᱠ ᱠᱟᱱ ᱛᱟᱵᱚᱱᱟ, ᱛᱚ ᱟᱢ ᱯᱟᱥᱱᱟᱣ ᱢᱮ, ᱟᱢᱟᱜ ᱡᱟᱭᱜᱟ ᱠᱷᱚᱱ ᱟᱢ ᱯᱟᱥᱱᱟᱣ ᱢᱮ᱾ ᱟᱨ ᱵᱟᱢ ᱫᱟᱲᱮᱭᱟᱜ ᱠᱟᱱ ᱠᱷᱟᱱ ᱛᱷᱤᱨ ᱠᱚᱢ᱾ ᱤᱧᱟᱹᱜ ᱫᱚ ᱱᱚᱜᱼᱚᱭ ᱱᱚᱰᱮ ᱯᱨᱚᱵᱞᱮᱢ ᱚᱠᱟ ᱴᱷᱮᱡ ᱠᱟᱱᱟ, ᱤᱧ ᱞᱟᱹᱭᱟᱢ ᱠᱟᱱᱟ᱾ ᱟᱢᱟᱜ ᱦᱚᱸ ᱯᱟᱪᱮ ᱚᱠᱟ ᱚᱠᱟᱨᱮ ᱟᱢᱮᱢ ᱵᱩᱡᱽ ᱵᱟᱲᱟ ᱟᱠᱟᱫᱼᱟ ᱡᱮ ᱚᱱᱟ ᱵᱤᱜᱽᱜᱟᱱ ᱢᱟᱱᱚᱥᱤᱠᱚᱛᱟ ᱟᱨ ᱯᱨᱚᱡᱩᱠᱛᱤ ᱵᱤᱜᱽᱜᱟᱱ, ᱱᱚᱣᱟ ᱫᱚ ᱵᱟᱝ ᱢᱤᱫ᱾ ᱚᱠᱟᱴᱟᱜ ᱪᱚ ᱢᱤᱫᱴᱮᱱ ᱢᱟᱪᱮᱫ ᱜᱚᱝᱠᱮᱭᱟᱜ ᱵᱷᱤᱰᱤᱭᱳᱧ ᱧᱮᱞᱮᱫ ᱛᱟᱦᱮᱱᱟ, ᱦᱮᱸ ᱥᱮ? ᱡᱟᱠ, ᱫᱷᱟᱨᱢᱤᱠ ᱢᱟᱪᱮᱫ ᱜᱚᱝᱠᱮ ᱠᱟᱱᱟᱭ, ᱫᱷᱟᱨᱢᱤᱠ ᱢᱟᱪᱮᱫ ᱜᱚᱝᱠᱮ ᱠᱟᱱᱟᱭ᱾ ᱩᱱᱤ ᱟᱭᱟᱜ ᱵᱷᱤᱰᱤᱭᱳ ᱨᱮ ᱢᱤᱫᱴᱷᱮᱡ ᱞᱟᱹᱭᱫᱟ ᱱᱚᱣᱟ ᱠᱟᱛᱷᱟ ᱡᱮ ᱯᱨᱚᱡᱩᱠᱛᱤ ᱵᱤᱜᱽᱜᱟᱱ ᱟᱨ ᱵᱤᱜᱽᱜᱟᱱ ᱢᱟᱱᱚᱥᱤᱠᱚᱛᱟ, ᱱᱚᱣᱟ ᱵᱟᱱᱟᱨ ᱵᱷᱮᱜᱟᱨ ᱵᱷᱮᱜᱟᱨ ᱡᱤᱱᱤᱥ ᱠᱟᱱᱟ᱾ ᱢᱟᱱᱮ ᱠᱟᱛᱷᱟ ᱫᱚ ᱦᱩᱭᱩᱜ ᱠᱟᱱᱟ, ᱵᱤᱜᱽᱜᱟᱱᱮ ᱯᱟᱲᱦᱟᱣ ᱠᱟᱜ ᱢᱟᱱᱮ ᱵᱤᱜᱽᱜᱟᱱ ᱢᱟᱱᱚᱥᱤᱠᱚᱛᱟ ᱦᱚᱲᱮ ᱵᱮᱱᱟᱜᱼᱟ, ᱱᱚᱣᱟ ᱫᱚ ᱵᱟᱝ ᱠᱟᱱᱟ᱾ ᱥᱮ ᱢᱤᱫᱴᱮᱱ ᱦᱚᱲ ᱥᱟᱭᱮᱱᱴᱤᱥᱴ ᱠᱟᱱᱟᱭ ᱟᱨ ᱩᱱᱤ ᱵᱤᱜᱽᱜᱟᱱ ᱢᱟᱱᱚᱥᱤᱠᱚᱛᱟ ᱦᱚᱲᱮ ᱵᱮᱱᱟᱜᱼᱟ, ᱱᱚᱣᱟ ᱦᱚᱸ ᱵᱟᱝ ᱠᱟᱱᱟ᱾ ᱩᱱᱤ ᱦᱚᱸ ᱫᱷᱟᱨᱢᱤᱠ ᱥᱮ ᱟᱸᱫᱷᱟ ᱯᱟᱹᱛᱭᱟᱹᱣ ᱦᱚᱲᱮ ᱵᱮᱱᱟᱣ ᱫᱟᱲᱮᱭᱟᱜᱼᱟ᱾ ᱚᱱᱟᱜᱮ ᱜᱚᱝᱠᱮ᱾ ᱚᱱᱟ ᱢᱟᱱᱮ ᱟᱹᱰᱤ ᱟᱹᱰᱤ ᱰᱚᱸᱰᱮ ᱰᱚᱸᱰᱮ ᱢᱤᱫᱴᱮᱱ ᱠᱟᱛᱷᱟ ᱠᱟᱱᱟ᱾ ᱵᱤᱜᱽᱜᱟᱱ ᱯᱨᱚᱡᱩᱠᱛᱤ, ᱵᱤᱜᱽᱜᱟᱱ ᱢᱟᱱᱚᱥᱤᱠᱚᱛᱟ, ᱦᱮᱸ ᱥᱮ? ᱱᱚᱣᱟ ᱵᱟᱨᱭᱟ ᱯᱚᱭᱮᱱᱴ ᱠᱷᱟᱹᱞᱤ ᱟᱢ ᱵᱷᱮᱜᱟᱨ ᱵᱷᱮᱜᱟᱨ ᱛᱮ ᱧᱮᱞ ᱢᱮ ᱦᱟᱸᱜ᱾ ᱧᱮᱞᱟᱢ, ᱟᱢ ᱵᱩᱡᱷᱟᱹᱣ ᱧᱟᱢᱟᱢ ᱡᱮ ᱛᱤᱦᱤᱧ ᱟᱵᱚ ᱵᱷᱟᱨᱚᱛ ᱫᱤᱥᱚᱢ ᱨᱮ ᱱᱚᱣᱟ ᱵᱤᱜᱽᱜᱟᱱ ᱢᱟᱱᱚᱥᱤᱠᱚᱛᱟ ᱪᱮᱫᱟᱜ ᱵᱟᱝ ᱵᱤᱠᱟᱥ ᱟᱠᱟᱱᱟ, ᱱᱚᱣᱟ ᱵᱤᱜᱽᱜᱟᱱ ᱫᱷᱟᱨᱚᱱᱟ, ᱵᱤᱜᱽᱜᱟᱱ ᱢᱟᱱᱚᱥᱤᱠᱚᱛᱟ ᱨᱮᱱᱟᱜ ᱫᱷᱟᱨᱚᱱᱟ ᱪᱮᱫᱟᱜ ᱵᱟᱝ ᱛᱤᱦᱤᱧ ᱦᱚᱸ ᱵᱟᱝ ᱯᱟᱥᱱᱟᱣ ᱞᱮᱱᱟ? ᱯᱨᱚᱡᱩᱠᱛᱤ ᱵᱤᱜᱽᱜᱟᱱ ᱟᱵᱚᱣᱟᱜ ᱛᱤ ᱪᱩᱯᱩᱫ ᱨᱮ ᱢᱮᱱᱟᱜ ᱟᱠᱟᱫᱟ᱾ ᱯᱨᱚᱡᱩᱠᱛᱤ ᱵᱤᱜᱽᱜᱟᱱ ᱵᱚ ᱵᱮᱵᱚᱦᱟᱨᱮᱫᱼᱟ ᱵᱚ, ᱮᱱᱤ ᱴᱟᱭᱤᱢ ᱵᱚ ᱵᱮᱵᱚᱦᱟᱨᱮᱫᱼᱟ, ᱥᱮᱛᱟᱜ ᱮᱵᱷᱮᱱ ᱠᱷᱚᱱᱟᱜ ᱧᱤᱫᱟᱹ ᱡᱟᱹᱯᱤᱫ ᱫᱷᱟᱹᱵᱤᱡ ᱛᱮᱵᱚ ᱵᱮᱵᱚᱦᱟᱨᱮᱫᱼᱟ᱾ ᱚᱱᱟ ᱵᱮᱜᱚᱨ ᱱᱟᱥᱮ ᱦᱚᱸ ᱟᱵᱚ ᱵᱟᱹᱱᱩᱜ ᱵᱚᱱᱟ, ᱚᱱᱟ ᱠᱷᱚᱱ ᱥᱟᱦᱟ ᱠᱟᱛᱮ᱾ ᱢᱮᱱᱠᱷᱟᱱ ᱵᱤᱜᱽᱜᱟᱱ ᱢᱟᱱᱚᱥᱤᱠᱚᱛᱟ ᱛᱤᱱᱟᱹᱜ ᱢᱮᱱᱟᱜ ᱟᱠᱟᱫᱟ? ᱛᱤᱱᱟᱹᱜ ᱵᱚ ᱵᱮᱵᱚᱦᱟᱨᱮᱫᱼᱟ? ᱛᱤᱱᱟᱹᱜ ᱯᱨᱚᱡᱩᱠᱛᱤ ᱵᱤᱜᱽᱜᱟᱱ ᱵᱚ ᱵᱮᱵᱚᱦᱟᱨᱮᱫᱼᱟ, ᱩᱱᱟᱹᱜ ᱠᱤ ᱵᱤᱜᱽᱜᱟᱱ ᱢᱟᱱᱚᱥᱤᱠᱚᱛᱟ ᱵᱚ ᱵᱮᱵᱚᱦᱟᱨᱮᱫᱼᱟ? ᱥᱮ ᱵᱤᱜᱽᱜᱟᱱ ᱢᱟᱱᱚᱥᱤᱠᱚᱛᱟ ᱢᱚᱱᱮ ᱵᱚ ᱵᱮᱱᱟᱣ ᱫᱟᱲᱮ ᱟᱠᱟᱫᱼᱟ? ᱚᱱᱠᱟᱱᱟᱜ ᱦᱩᱫᱤᱥ ᱩᱭᱦᱟᱹᱨ, ᱚᱱᱠᱟᱱᱟᱜ ᱫᱷᱟᱨᱚᱱᱟ ᱟᱵᱚ ᱨᱮ ᱛᱮᱭᱟᱨ ᱟᱠᱟᱱᱟ? ᱱᱚᱣᱟ ᱛᱩᱞᱟᱹ ᱡᱚᱠᱷᱟ ᱞᱟᱹᱠᱛᱤ ᱠᱟᱱᱟ᱾ ᱮᱱᱠᱷᱟᱱ ᱜᱮ ᱡᱟᱦᱟᱸ ᱛᱤᱱᱟᱹᱜ ᱠᱚᱱᱴᱨᱳᱵᱷᱟᱨᱥᱤ ᱢᱮᱱᱟᱜᱼᱟ ᱤᱧ ᱥᱟᱶᱛᱮ, ᱚᱱᱟ ᱪᱟᱵᱟᱜᱼᱟ᱾ ᱤᱧ ᱧᱩᱛᱩᱢ ᱵᱟᱹᱧ ᱞᱟᱹᱭᱟ, ᱢᱤᱫ ᱜᱷᱟᱹᱲᱤ ᱢᱟᱲᱟᱝ ᱨᱮᱜᱮᱧ ᱞᱟᱹᱭ ᱠᱟᱜᱼᱟ, ᱟᱢᱮᱢ ᱢᱮᱛᱟᱫᱤᱧ ᱛᱟᱦᱮᱱᱟ, ᱛᱚ ᱚᱸᱰᱮ ᱜᱤᱧ ᱞᱟᱹᱭᱟ᱾ ᱤᱧ ᱡᱚᱠᱷᱚᱱ ᱚᱸᱰᱮᱧ ᱪᱟᱞᱟᱣ ᱮᱱᱟ, ᱛᱚ ᱩᱱᱤ ᱥᱟᱶᱛᱮ ᱡᱟᱦᱟᱸ ᱛᱤᱨᱮ ᱨᱚᱯᱚᱲ ᱦᱩᱭᱱᱟ, ᱫᱩᱲᱩᱵ ᱦᱩᱭᱱᱟ, ᱵᱟᱨ ᱯᱮ ᱫᱤᱱᱤᱧ, ᱯᱮ ᱯᱩᱱ ᱫᱤᱱᱤᱧ ᱛᱟᱦᱮᱸ ᱞᱮᱱᱟ ᱚᱱᱟ ᱴᱚᱴᱷᱟ ᱨᱮ ᱥᱮ ᱩᱱᱠᱩ ᱴᱷᱮᱱ, ᱦᱮᱸ ᱥᱮ, ᱚᱱᱟ ᱠᱚ ᱴᱚᱴᱷᱟ ᱨᱤᱧ ᱫᱟᱬᱟ ᱵᱟᱲᱟ ᱟᱠᱟᱫᱼᱟ, ᱵᱟᱸᱠᱩᱲᱟ᱾ ᱛᱚ ᱡᱟᱦᱟᱸ ᱛᱤᱨᱮ ᱱᱚᱣᱟ ᱢᱤᱫᱴᱮᱱ ᱯᱚᱭᱮᱱᱴ ᱟᱛᱮ ᱡᱚᱠᱷᱚᱱᱤᱧ ᱟᱭᱟᱜ ᱠᱩᱠᱞᱤ ᱨᱮᱱᱟᱜ ᱛᱮᱞᱟᱧ ᱮᱢ ᱠᱮᱜᱼᱟ, ᱡᱟᱦᱟᱸ ᱛᱤᱨᱮ ᱚᱱᱟᱧ ᱥᱟᱵ ᱨᱟᱠᱟᱵ ᱟᱫᱮᱭᱟ, ᱦᱮᱸ ᱥᱮ, ᱟᱨᱦᱚᱸ ᱟᱹᱰᱤ ᱜᱟᱱ ᱚᱱᱠᱟᱱᱟᱜ ᱡᱟᱦᱟᱸ ᱛᱤᱨᱮ ᱥᱟᱵ ᱨᱟᱠᱟᱵ, ᱩᱱ ᱨᱮᱫᱚ ᱩᱱᱤ ᱵᱩᱡᱷᱟᱹᱣ ᱠᱮᱜᱼᱟ, ᱦᱮᱸ ᱜᱚᱝᱠᱮ, ᱢᱟᱱᱮ ᱴᱷᱤᱠ ᱜᱮᱭᱟ ᱛᱚ, ᱱᱚᱣᱟ ᱨᱮ ᱴᱷᱤᱠ ᱜᱮᱵᱮᱱ ᱞᱟᱹᱭᱮᱫᱼᱟ᱾ ᱱᱩᱱᱟᱹᱜ ᱜᱟᱹᱦᱤᱨ ᱟᱛᱮ ᱫᱚ ᱟᱵᱚ ᱵᱟᱵᱚ ᱩᱭᱦᱟᱹᱨᱚᱜ ᱠᱟᱱᱟ᱾ ᱟᱢ ᱧᱮᱞᱟᱢ, ᱚᱱᱟ ᱡᱚᱠᱷᱚᱱ ᱜᱮ ᱟᱢᱮᱢ ᱠᱚᱨᱟᱣ, ᱚᱱᱟ ᱡᱚᱠᱷᱚᱱ ᱜᱮ ᱟᱢ, ᱚᱱᱟ ᱢᱟᱱᱚᱥᱤᱠᱚᱛᱟ ᱡᱚᱠᱷᱚᱱ ᱜᱮ ᱟᱢᱟᱜ ᱢᱚᱱᱮ ᱨᱮ ᱩᱭᱦᱟᱹᱨ ᱨᱮ ᱦᱩᱫᱤᱥ ᱨᱮ ᱟᱢᱟᱜ ᱦᱤᱡᱩᱜᱼᱟ ᱵᱟᱝ, ᱩᱱᱨᱮ ᱟᱢ ᱪᱮᱫ ᱮᱢ ᱪᱤᱠᱟᱹᱭᱟ? ᱟᱢ ᱡᱟᱦᱟᱸ ᱠᱚ ᱯᱷᱤᱡᱩᱞ ᱠᱷᱚᱨᱪᱟ ᱠᱟᱱᱟ, ᱯᱷᱤᱡᱩᱞ ᱡᱟᱦᱟᱱᱟᱜ ᱠᱟᱹᱢᱤ ᱠᱟᱹᱥᱱᱤ ᱠᱟᱱ ᱛᱟᱵᱚᱱᱟ, ᱯᱷᱤᱡᱩᱞ ᱡᱟᱦᱟᱱᱟᱜ ᱴᱟᱭᱤᱢ ᱣᱮᱥᱴ ᱮᱫᱼᱟ ᱵᱚ ᱟᱵᱚᱣᱟᱜ ᱡᱤᱭᱚᱱ ᱨᱮ, ᱚᱸᱰᱮ ᱠᱷᱚᱱ ᱟᱵᱚ ᱵᱚ ᱵᱟᱧᱪᱟᱜᱼᱟ᱾ ᱟᱨ ᱮᱴᱟᱜ ᱫᱚ ᱪᱮᱫ ᱜᱮ ᱵᱟᱝ ᱠᱟᱱᱟ᱾ ᱟᱢ ᱢᱟᱹᱱᱢᱤ ᱞᱮᱠᱟ ᱢᱟᱹᱱᱢᱤ ᱡᱤᱭᱚᱱ ᱠᱷᱟᱸᱰᱟᱣ ᱨᱮᱱᱟᱜ ᱢᱤᱫᱴᱮᱱ, ᱪᱮᱫ ᱤᱧ ᱢᱮᱱᱟ, ᱢᱤᱫᱴᱮᱱ ᱨᱟᱹᱥᱠᱟᱹᱢ ᱵᱩᱡᱷᱟᱹᱣᱟ᱾ ᱟᱢ ᱮᱸᱰᱟᱜ ᱟᱸᱫᱷᱟ ᱛᱟᱞᱟᱨᱮ ᱡᱤᱭᱚᱱ ᱠᱷᱟᱸᱰᱟᱣ ᱵᱟᱝ ᱦᱩᱭᱩᱜ ᱛᱟᱢᱟ, ᱱᱚᱣᱟ ᱠᱟᱱᱟ ᱠᱟᱛᱷᱟ ᱫᱚ᱾ ᱟᱹᱰᱤ ᱨᱟᱹᱥᱠᱟᱹᱢ ᱵᱩᱡᱷᱟᱹᱣᱟ, ᱟᱹᱰᱤ ᱨᱟᱹᱥᱠᱟᱹ ᱵᱩᱡᱷᱟᱹᱜᱼᱟ, ᱟᱹᱰᱤ ᱴᱷᱟᱜ ᱴᱷᱚᱜ᱾ ᱪᱮᱫᱟᱜ ᱥᱮ ᱟᱵᱚ ᱡᱚᱛᱚ ᱦᱚᱲ ᱵᱚ ᱵᱟᱲᱟᱭᱟ ᱡᱮ ᱡᱟᱱᱟᱢ ᱠᱟᱱᱟ ᱵᱚ, ᱜᱚᱡᱚᱜ ᱢᱟ ᱦᱩᱭᱩᱜ ᱜᱮᱭᱟ᱾ 60 ᱵᱚᱪᱷᱚᱨ, 70 ᱵᱚᱪᱷᱚᱨ, 80 ᱵᱚᱪᱷᱚᱨ ᱵᱚ ᱵᱟᱧᱪᱟᱜᱼᱟ, ᱱᱤᱭᱟᱹ ᱠᱷᱚᱱ ᱡᱟᱹᱥᱛᱤ ᱫᱚ ᱵᱟᱝ᱾ ᱢᱮᱱᱠᱷᱟᱱ ᱢᱤᱫᱴᱮᱱ ᱵᱟᱲᱟᱭᱟᱵᱚ, ᱢᱤᱫᱴᱮᱱ ᱢᱟᱱᱚᱥᱤᱠᱚᱛᱟ ᱵᱮᱱᱟᱜ ᱛᱟᱵᱚᱱᱟ, ᱢᱟᱱᱣᱟ ᱞᱮᱠᱟ ᱢᱤᱫᱴᱮᱱ ᱢᱟᱱᱚᱵᱤᱠᱛᱟ ᱵᱮᱱᱟᱜ ᱛᱟᱵᱚᱱᱟ᱾ ᱟᱨ ᱤᱧ ᱡᱩᱫᱤ ᱚᱱᱠᱟ ᱨᱟᱹᱜᱤ ᱟᱹᱲᱤᱥ ᱛᱟᱦᱮᱸ ᱠᱚᱜᱼᱟ, ᱛᱚ ᱡᱟᱦᱟᱸ ᱛᱤᱱᱟᱹᱜ ᱦᱚᱲ ᱛᱮᱦᱮᱧ ᱚᱣᱟᱨ ᱦᱩᱭ ᱠᱟᱱᱟ, ᱡᱟᱦᱟᱸ ᱛᱤᱱᱟᱹᱜ ᱦᱚᱲ ᱜᱚᱲᱚ ᱦᱩᱭ ᱠᱟᱱᱟ, ᱱᱩᱠᱩ ᱡᱚᱛᱚ ᱫᱷᱟᱨᱢᱤᱠ ᱦᱚᱲ ᱠᱚ, ᱫᱷᱟᱨᱢᱤᱠ ᱦᱚᱲ ᱜᱚᱲᱚ ᱦᱩᱭ ᱠᱟᱱᱟ᱾ ᱪᱮᱫᱟᱜ ᱤᱧ ᱜᱚᱲᱚ ᱠᱚᱣᱟ? ᱪᱮᱫᱟᱜ ᱨᱤᱠᱥ ᱤᱧ ᱦᱟᱛᱟᱣ ᱠᱮᱭᱟ? ᱩᱱ ᱢᱟᱨᱟᱝ ᱪᱮᱞᱮᱧᱡᱽ ᱪᱮᱫᱟᱜ ᱤᱧ ᱥᱚᱫᱚᱨ ᱠᱮᱭᱟ? ᱩᱱ ᱢᱟᱨᱟᱝ ᱢᱤᱫᱴᱮᱡ ᱨᱤᱠᱥ ᱪᱮᱫᱟᱜ ᱤᱧ ᱦᱟᱛᱟᱣ ᱠᱮᱭᱟ? ᱦᱮᱸ ᱥᱮ? ᱪᱮᱫᱟᱜ ᱤᱧ ᱦᱟᱛᱟᱣ ᱠᱮᱭᱟ? ᱪᱮᱫ ᱞᱟᱵᱷ ᱢᱮᱱᱟᱜ ᱛᱤᱧᱟᱹ? ᱪᱮᱫ ᱯᱨᱚᱯᱷᱤᱴ ᱢᱮᱱᱟᱜ ᱛᱤᱧᱟᱹ? ᱤᱧᱟᱹᱜ ᱢᱟ ᱞᱚᱥ ᱜᱮᱭᱟ, ᱞᱚᱥ ᱜᱮ ᱞᱚᱥ᱾ ᱡᱟᱦᱟᱸ ᱛᱤᱨᱮ ᱤᱧᱟᱹᱜ ᱡᱤᱣᱤ ᱪᱟᱞᱟᱣ ᱫᱟᱲᱮᱭᱟᱜᱼᱟ, ᱡᱟᱦᱟᱸᱭ ᱤᱧ ᱪᱮᱛᱟᱱ ᱨᱮᱠᱚ ᱱᱟᱦᱟᱪᱟᱨ ᱫᱟᱲᱮᱭᱟᱜᱼᱟ, ᱡᱟᱦᱟᱸᱭ ᱤᱧ ᱪᱮᱛᱟᱱ ᱨᱮᱠᱚ ᱦᱟᱢᱞᱟ ᱫᱟᱲᱮᱭᱟᱜᱼᱟ, ᱡᱟᱦᱟᱸᱭ ᱤᱧ ᱠᱚ ᱜᱚᱡ ᱫᱟᱲᱮᱭᱟᱹᱧᱟ᱾ ᱪᱮᱫᱟᱜ ᱚᱱᱠᱟᱱᱟᱜ ᱨᱤᱠᱥ ᱤᱧ ᱦᱟᱛᱟᱣᱟ? ᱤᱧᱟᱹᱜ ᱥᱚᱝᱥᱟᱨ, ᱟᱢᱟᱜ ᱥᱚᱝᱥᱟᱨ, ᱡᱚᱛᱚ ᱟᱯᱟᱱ ᱟᱯᱤᱱ ᱵᱚᱱ ᱪᱟᱹᱞᱩᱭᱮᱫᱟ, ᱦᱮᱸ ᱥᱮ? 10 ᱴᱟᱠᱟ, 1 ᱴᱟᱠᱟ ᱚᱠᱚᱭ ᱦᱚᱸ ᱵᱟᱭ ᱮᱢᱟᱢ ᱠᱟᱱᱟ᱾ ᱮᱢᱟᱢ ᱠᱟᱱᱟᱭ? ᱛᱮᱦᱮᱧ ᱟᱢᱟᱜ ᱚᱲᱟᱜ ᱨᱮ ᱪᱮᱫ ᱩᱛᱩ ᱫᱟᱠᱟ ᱦᱩᱭᱩᱜᱼᱟ, ᱚᱠᱚᱭ ᱡᱚᱜᱟᱲᱟ? ᱠᱩᱱᱩ ᱵᱟᱹᱵᱩ᱾ ᱠᱩᱱᱩ ᱵᱟᱹᱵᱩ ᱠᱤ ᱡᱟᱦᱟᱸᱭ ᱠᱚ ᱮᱢᱟᱭ ᱠᱟᱱᱟ ᱡᱮ, "ᱠᱩᱱᱩ ᱵᱟᱹᱵᱩ, ᱛᱮᱦᱮᱧ ᱢᱟ ᱦᱟᱱᱮ 100 ᱴᱟᱠᱟ ᱥᱮ 200 ᱴᱟᱠᱟᱭ ᱮᱢᱟᱜ ᱢᱮᱭᱟ, ᱫᱩ ᱡᱤᱞ ᱟᱹᱜᱩ ᱠᱟᱛᱮ ᱚᱲᱟᱜ ᱨᱮ ᱠᱟᱹᱴᱤᱡ ᱩᱛᱩ ᱫᱟᱠᱟ ᱠᱟᱛᱮ ᱡᱚᱢ ᱯᱮ"? ᱮᱢᱟᱢ ᱠᱟᱱᱟ ᱠᱚ ᱠᱤ? ᱵᱟᱝ᱾ ᱤᱧ ᱦᱚᱸ ᱵᱟᱝ, ᱟᱢ ᱦᱚᱸ ᱵᱟᱝ, ᱚᱠᱚᱭ ᱦᱚᱸ ᱵᱟᱝ᱾ ᱛᱚ ᱤᱧᱟᱹᱜ ᱪᱮᱫ ᱯᱨᱚᱯᱷᱤᱴ ᱢᱮᱱᱟᱜᱼᱟ ᱱᱚᱰᱮ? ᱯᱨᱚᱯᱷᱤᱴ ᱢᱟ ᱵᱟᱹᱱᱩᱜᱼᱟ, ᱞᱚᱥ ᱜᱮ ᱡᱟᱹᱥᱛᱤ, ᱨᱤᱠᱥ ᱰᱷᱮᱨ ᱜᱮᱭᱟ᱾ ᱤᱧᱟᱹᱜ ᱞᱟᱵᱷ ᱢᱟ ᱱᱚᱣᱟ ᱨᱮ ᱢᱮᱱᱟᱜ ᱟᱠᱟᱫ᱾ ᱦᱚᱲ ᱠᱚ ᱢᱮᱱᱫᱟ, "ᱦᱮᱸ, ᱢᱮᱱᱟᱜ ᱠᱚᱣᱟ", ᱛᱚ ᱤᱧ ᱦᱚᱧ ᱢᱮᱱᱟ, "ᱢᱮᱱᱟᱜ ᱠᱚᱣᱟ᱾" ᱪᱮᱫᱟᱜ ᱥᱮ ᱡᱟᱦᱟᱸᱭ ᱠᱚ ᱢᱮᱱᱫᱟ ᱢᱮᱱᱟᱜ ᱠᱚᱣᱟ, ᱩᱱᱠᱩ ᱦᱚᱲ ᱢᱟᱠᱚ ᱥᱟᱸᱜᱮ ᱜᱮᱭᱟ, ᱡᱟᱦᱟᱸᱭ ᱠᱚ ᱢᱮᱱᱫᱟ ᱵᱟᱹᱱᱩᱜ ᱠᱚᱣᱟ, ᱩᱱᱠᱩ ᱦᱚᱲ ᱢᱟᱠᱚ ᱞᱮᱠᱷᱟ ᱴᱷᱚᱜ ᱜᱮᱭᱟ᱾ ᱟᱵᱮᱱᱟᱜ ᱡᱩᱠᱛᱤ ᱫᱚ ᱮᱠᱫᱚᱢ ᱟᱹᱞᱤᱧ ᱴᱷᱮᱱ ᱫᱚ ᱯᱩᱨᱟᱹ ᱮᱠᱫᱚᱢ ᱠᱞᱤᱭᱟᱨ ᱜᱮᱭᱟ, ᱴᱷᱤᱠ ᱜᱮᱭᱟ᱾ ᱟᱫᱚ ᱡᱚᱛᱚ ᱦᱚᱲ ᱴᱷᱮᱱ ᱫᱚ ᱵᱟᱝ ᱥᱚᱢᱟᱱᱚᱜᱼᱟ, ᱦᱮᱸ ᱥᱮ? ᱟᱵᱮᱱ ᱮᱠᱟᱞ ᱵᱟᱝ ᱥᱚᱢᱟᱱᱚᱜᱼᱟ᱾ ᱡᱩᱠᱛᱤ ᱡᱟᱦᱟᱸᱭ ᱡᱩᱫᱤ ᱦᱟᱨᱟᱣ ᱥᱚᱢᱚᱭ ᱞᱟᱜᱟᱜᱼᱟ᱾ ᱦᱮᱸ᱾ ᱥᱚᱢᱚᱭ ᱞᱟᱜᱟᱜᱼᱟ, ᱥᱚᱢᱚᱭ ᱞᱟᱜᱟᱜᱼᱟ, ᱚᱠᱛᱚ ᱞᱟᱜᱟᱜᱼᱟ᱾ ᱦᱮᱸ, ᱯᱨᱚᱢᱟᱱ ᱛᱮ ᱡᱩᱫᱤ ᱩᱫᱩᱜ ᱫᱟᱲᱮᱭᱟᱜᱼᱟ ᱵᱮᱱ, ᱦᱮᱸ ᱥᱮ ᱵᱟᱝ ᱜᱚᱝᱠᱮ? ᱦᱮᱸ, ᱦᱮᱸ, ᱦᱮᱸ᱾ ᱡᱟᱦᱟᱸ ᱞᱮᱠᱟ ᱠᱟᱛᱮ ᱢᱟᱱᱮ ᱯᱨᱚᱢᱟᱱ ᱩᱫᱩᱜ ᱫᱚᱨᱠᱟᱨ, ᱢᱤᱫᱴᱮᱱ ᱯᱚᱡᱤᱴᱤᱵᱷ ᱯᱚᱭᱮᱱᱴ ᱵᱷᱟᱞᱮ ᱧᱚᱜ᱾ ᱦᱮᱸ᱾ ᱮᱸᱰᱮᱠᱷᱟᱱ ᱜᱮᱛᱚ ᱟᱵᱮᱱ ᱵᱮᱱ ᱞᱟᱹᱭᱟ ᱡᱮ ᱵᱟᱝ, ᱛᱟᱦᱚᱞᱮ ᱥᱟᱹᱨᱤ ᱜᱮ ᱠᱟᱱᱟ᱾ ᱮᱸᱰᱮᱠᱷᱟᱱ ᱜᱮᱛᱚ ᱥᱚᱢᱚᱥᱥᱟ ᱠᱞᱤᱭᱟᱨ ᱮᱱᱟ, ᱦᱮᱸ ᱥᱮ?